ᱥᱚᱝᱜᱚᱴᱷᱚᱱ ᱢᱩᱨᱫᱟᱵᱟᱫ! ᱢᱩᱨᱫᱟᱵᱟᱫ! ᱟᱵᱚ ᱫᱚ ᱵᱤᱨᱳᱫᱷ ᱫᱚ ᱱᱚᱣᱟ ᱫᱚ ᱵᱟᱝ ᱫᱚᱨᱠᱟᱨᱚᱜ ᱠᱟᱱᱟ, ᱴᱷᱤᱠ ᱜᱮᱭᱟ᱾ ᱚᱠᱚᱭ ᱠᱚᱪᱚᱝ ᱫᱷᱚᱨᱚᱢ ᱠᱚ ᱵᱚᱫᱚᱞ ᱟᱠᱟᱫᱼᱟ, ᱚᱠᱚᱭ ᱠᱚᱪᱚᱝ ᱟᱹᱰᱤ ᱟᱭᱢᱟ ᱡᱤᱱᱤᱥ ᱦᱟᱱᱛᱮ ᱱᱟᱛᱮ ᱠᱚ ᱪᱟᱞᱟᱣ ᱟᱠᱟᱱᱟ, ᱢᱮᱱᱠᱷᱟᱱ ᱚᱞᱪᱤᱠᱤ ᱫᱚ ᱫᱷᱚᱨᱚᱢ ᱥᱮ ᱢᱤᱫᱴᱤᱡ ᱤᱭᱟᱹ ᱫᱚ ᱵᱟᱭ ᱞᱟᱹᱭᱟᱢ ᱠᱟᱱᱟ᱾ ᱩᱱᱤ ᱫᱚ ᱟᱢᱟᱜ ᱥᱟᱶᱛᱟ ᱥᱚᱢᱟᱡᱽ, ᱟᱢᱟᱜ ᱫᱷᱚᱨᱚᱢ ᱠᱚᱨᱚᱢ ᱥᱟᱱᱟᱢᱟᱜ ᱮ ᱱᱟᱯᱟᱭᱟ᱾ ᱟᱢ ᱚᱱᱟᱛᱮ ᱯᱟᱪᱮ ᱦᱚᱲ ᱠᱚ ᱵᱚᱛᱚᱨᱚᱜ ᱠᱟᱱᱟ ᱠᱤ ᱯᱟᱪᱮ ᱚᱞᱪᱤᱠᱤ ᱞᱮ ᱪᱮᱫ ᱞᱮᱱᱠᱷᱟᱱ ᱟᱞᱮ ᱡᱟᱦᱟᱸ ᱞᱮ ᱵᱷᱟᱴᱠᱟᱣ ᱟᱠᱟᱱ ᱫᱚ, ᱠᱚᱱᱵᱷᱟᱨᱴ ᱟᱠᱟᱱ ᱫᱚᱞᱮ, ᱦᱩᱭ ᱫᱟᱲᱮᱭᱟᱜᱼᱟ ᱚᱱᱟ ᱛᱮᱠᱚ ᱨᱩᱣᱟᱹᱲᱟ, ᱨᱤᱴᱟᱨᱱ ᱟᱠᱚ᱾ ᱦᱮᱸ ᱪᱮ, ᱵᱟᱠᱚ ᱢᱮᱱᱟ, "ᱠᱟᱢ ᱵᱮᱠ ᱴᱩ ᱥᱳᱥᱟᱭᱴᱤ"᱾ ᱜᱚᱝᱠᱮ, ᱡᱟᱦᱟᱸ ᱞᱮᱠᱟ ᱦᱟᱸᱜ ᱱᱤᱛ ᱫᱩᱢᱠᱟ ᱨᱮ ᱟᱨ ᱢᱤᱫ ᱜᱷᱚᱴᱚᱱᱟ ᱧᱮᱞ ᱞᱮᱱᱟ, ᱡᱟᱦᱟᱸ ᱫᱚ ᱢᱤᱫᱴᱟᱝ ᱡᱤᱥᱩ ᱡᱟᱦᱮᱨ ᱢᱮᱱᱛᱮ ᱠᱚ ᱛᱮᱭᱟᱨ ᱟᱠᱟᱫᱟ᱾ ᱟᱨ ᱱᱚᱝᱠᱟ ᱦᱚᱸ ᱧᱮᱞᱚᱜ ᱠᱟᱱᱟ, ᱱᱤᱛ ᱠᱚ ᱡᱤᱥᱩ ᱡᱟᱦᱮᱨ ᱠᱚ ᱛᱮᱭᱟᱨ ᱮᱫᱟ, ᱦᱤᱡᱩᱜ ᱠᱟᱱ ᱨᱮ ᱥᱤᱵ ᱡᱟᱦᱮᱨ ᱠᱚ ᱛᱮᱭᱟᱨᱟ, ᱟᱨ ᱚᱱᱟ ᱛᱟᱭᱚᱢ ᱫᱩᱨᱜᱟᱹ ᱡᱟᱦᱮᱨ ᱦᱚᱸᱠᱚ ᱛᱮᱭᱟᱨᱟ᱾ ᱮᱱᱠᱷᱟᱱ ᱱᱚᱝᱠᱟ ᱱᱚᱣᱟ ᱠᱚ ᱤᱫᱤ ᱠᱟᱛᱮᱫ ᱟᱹᱵᱤᱱ ᱪᱮᱫ ᱵᱤᱱ ᱢᱮᱱᱟ? ᱮᱱᱠᱷᱟᱱ ᱱᱩᱠᱩ ᱫᱚ ᱪᱤᱠᱟᱹᱭᱮᱱᱟ, ᱵᱟᱭᱵᱮᱞ ᱨᱮᱱᱟᱜ ᱡᱟᱦᱟᱸ ᱥᱚᱛᱭᱚᱛᱟ ᱢᱮᱱᱟᱜᱼᱟ, ᱚᱱᱟ ᱵᱟᱭᱵᱮᱞ ᱦᱚᱸᱠᱚ ᱨᱟᱹᱯᱩᱫ ᱠᱟᱜ ᱠᱟᱱᱟ᱾ ᱡᱟᱦᱟᱸ ᱤᱥᱟᱭ ᱫᱷᱚᱨᱚᱢ ᱨᱮᱱᱟᱜ ᱡᱟᱦᱟᱸ ᱥᱚᱛᱭᱚᱛᱟ ᱠᱟᱱᱟ, ᱚᱱᱟ ᱦᱚᱸᱠᱚ, ᱚᱱᱟ ᱠᱷᱟᱹᱛᱤᱨ ᱠᱚ ᱢᱮᱱᱟ᱾ ᱥᱩᱠᱩᱢᱟᱨ ᱥᱚᱨᱮᱱ, ᱜᱳ ᱵᱮᱠ! ᱚᱞᱪᱤᱠᱤ ᱫᱚ ᱟᱵᱚᱣᱟᱜ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱱᱤᱛ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱡᱷᱟᱲᱠᱷᱚᱸᱰ ᱨᱮᱱᱟᱜ ᱫᱩᱢᱠᱟ ᱨᱮ, ᱡᱟᱦᱟᱸ ᱫᱚ ᱥᱟᱱᱛᱟᱞ ᱯᱟᱨᱜᱟᱱᱟ ᱨᱮ ᱚᱞᱪᱤᱠᱤ ᱤᱫᱤ ᱠᱟᱛᱮ ᱢᱤᱫ ᱫᱚᱢᱮ ᱢᱟᱨᱟᱝ ᱠᱚᱱᱴᱨᱳᱵᱷᱟᱨᱥᱤ ᱠᱨᱤᱭᱮᱴ ᱟᱠᱟᱱᱟ, ᱡᱟᱦᱟᱸ ᱫᱚ ᱢᱤᱫ ᱵᱟᱨ ᱦᱚᱲ ᱢᱮᱱᱟᱜ ᱠᱚᱣᱟ ᱡᱮ ᱚᱞᱪᱤᱠᱤ ᱠᱚ ᱵᱤᱨᱳᱫᱷ ᱮᱫᱟ, ᱢᱮᱱᱠᱷᱟᱱ ᱚᱱᱟ ᱠᱚ ᱛᱟᱞᱟ ᱨᱮᱜᱮ ᱱᱤᱛ ᱧᱮᱞᱚᱜ ᱠᱟᱱᱟ ᱢᱟᱹᱱ ᱥᱩᱠᱩᱢᱟᱨ ᱜᱚᱢᱠᱮ ᱛᱟᱹᱠᱤᱱᱟᱜ ᱧᱩᱛᱩᱢ ᱦᱚᱸ ᱢᱤᱫ ᱡᱚᱯᱲᱟᱜ ᱠᱟᱱᱟ, ᱡᱟᱦᱟᱸ ᱫᱚ ᱳᱰᱤᱥᱟ ᱠᱷᱚᱱᱟᱜ ᱠᱚ ᱵᱤᱨᱳᱫᱷ ᱮᱫ ᱠᱟᱱᱟ᱾ ᱮᱱᱠᱷᱟᱱ ᱱᱚᱣᱟ ᱨᱮᱭᱟᱜ ᱥᱟᱹᱨᱤ ᱠᱟᱛᱷᱟ ᱵᱚᱱ ᱵᱟᱲᱟᱭᱟ, ᱚᱱᱟ ᱥᱟᱶᱛᱮ ᱱᱚᱣᱟ ᱠᱚ ᱤᱫᱤ ᱠᱟᱛᱮ ᱪᱮᱫ ᱥᱴᱮᱯ ᱠᱚ ᱦᱟᱛᱟᱣ ᱠᱮᱫᱟ ᱡᱷᱟᱲᱠᱷᱚᱸᱰ ᱨᱮ, ᱱᱚᱣᱟ ᱦᱚᱸᱵᱚᱱ ᱵᱟᱲᱟᱭᱟᱵᱚᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ ᱫᱮᱵᱟᱥᱤᱥ ᱵᱟᱹᱵᱩ, ᱟᱹᱰᱤ ᱜᱮ ᱥᱟᱨᱦᱟᱣ ᱥᱟᱱᱛᱷᱟᱞᱤ ᱱᱤᱭᱩᱡᱽ ᱵᱚᱭ ᱪᱮᱱᱮᱞ ᱨᱮ, ᱟᱨ ᱥᱟᱱᱟᱢ ᱫᱚᱨᱥᱚᱠ ᱠᱚᱦᱚᱸ ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ ᱵᱷᱤᱰᱤᱭᱳ ᱵᱚᱱ ᱧᱮᱞᱮᱜᱼᱟ ᱱᱚᱣᱟ ᱪᱮᱱᱮᱞ ᱨᱮ, ᱟᱨ ᱢᱤᱫᱴᱤᱡ ᱥᱯᱚᱥᱴᱤᱠᱚᱨᱚᱱ ᱵᱚᱱ ᱮᱢᱮᱜᱼᱟ ᱠᱤ ᱥᱟᱱᱛᱷᱟᱞ ᱯᱟᱨᱜᱟᱱᱟ ᱨᱮ ᱠᱤᱪᱷᱩ ᱜᱟᱱ ᱦᱚᱲ, ᱟᱹᱰᱤ ᱛᱩᱪᱷ ᱥᱟ ᱦᱚᱲ ᱠᱚ ᱵᱤᱨᱳᱫᱷ ᱞᱮᱫᱟ᱾ ᱟᱫᱚ ᱟᱵᱚ ᱢᱟ ᱱᱚᱣᱟ ᱢᱟ ᱵᱟᱵᱚᱱ ᱢᱮᱱ ᱟᱠᱟᱫ ᱠᱤ ᱟᱯᱮ ᱡᱚᱵᱚᱨᱫᱚᱥᱛᱤ ᱚᱞᱪᱤᱠᱤ ᱛᱮᱜᱮ ᱯᱟᱲᱦᱟᱜ ᱯᱮ ᱥᱮ ᱚᱞᱪᱤᱠᱤ ᱛᱮᱜᱮ ᱚᱞᱚᱜ ᱯᱮ᱾ ᱱᱚᱣᱟ ᱫᱚ ᱡᱷᱟᱲᱠᱷᱚᱸᱰ ᱨᱮ ᱞᱟᱹᱜᱩᱜ ᱢᱟ, ᱟᱨ ᱟᱯᱮ ᱡᱩᱫᱤ ᱵᱟᱝ ᱯᱟᱲᱦᱟᱜ ᱥᱟᱱᱟᱭᱮᱫ ᱯᱮ ᱮᱱᱠᱷᱟᱱ ᱥᱮᱫᱟᱭ ᱡᱟᱦᱟᱸ ᱞᱮᱠᱟ ᱯᱮ ᱯᱟᱲᱦᱟᱜ ᱠᱟᱱᱟ ᱚᱱᱠᱟ ᱜᱮ ᱯᱟᱲᱦᱟᱜ ᱯᱮ᱾ ᱢᱮᱱᱠᱷᱟᱱ ᱟᱨᱦᱚᱸ ᱢᱤᱫᱴᱤᱡ ᱚᱯᱥᱮᱱ ᱦᱤᱡᱩᱜᱼᱟ, ᱢᱟᱲᱟᱝ ᱦᱤᱱᱫᱤ ᱟᱨ ᱤᱝᱞᱤᱥ ᱛᱮ ᱡᱟᱦᱟᱸ ᱞᱮᱠᱟ ᱯᱟᱲᱦᱟᱜ ᱚᱱᱠᱟ ᱜᱮ ᱱᱤᱛᱚᱜ ᱫᱚ ᱚᱞᱪᱤᱠᱤ ᱛᱮᱦᱚᱸ ᱠᱚᱥᱪᱮᱱ ᱯᱮᱯᱟᱨ ᱪᱷᱟᱯᱟᱜᱼᱟ᱾ ᱠᱚᱥᱪᱮᱱ ᱯᱮᱯᱟᱨ ᱨᱮ ᱦᱤᱱᱫᱤ ᱛᱟᱦᱮᱱ ᱜᱮᱭᱟ, ᱤᱝᱞᱤᱥ ᱛᱟᱦᱮᱱ ᱜᱮᱭᱟ, ᱟᱨ ᱚᱞᱪᱤᱠᱤ ᱦᱚᱸ ᱛᱟᱦᱮᱱᱟ᱾ ᱛᱚ ᱱᱚᱣᱟ ᱢᱤᱫᱴᱤᱡ ᱟᱵᱚᱣᱟᱜ ᱢᱤᱫᱴᱤᱡ ᱡᱳᱨ ᱛᱟᱦᱮᱸ ᱟᱨ ᱱᱚᱣᱟ ᱱᱤᱛᱚᱜ ᱥᱟᱯᱷᱚᱞᱚᱜ ᱠᱟᱱᱟ᱾ ᱟᱫᱚ ᱱᱚᱣᱟ ᱨᱮᱜᱮ ᱠᱤᱪᱷᱩ ᱜᱟᱱ ᱨᱳᱢᱟᱱ ᱪᱮ ᱫᱮᱣᱱᱟᱜᱽᱨᱤ ᱫᱩᱞᱟᱹᱲᱤᱭᱟᱹ, ᱚᱱᱠᱟᱱ ᱠᱟᱛᱷᱟ ᱫᱚ ᱵᱟᱝ ᱠᱟᱱᱟ ᱠᱤ ᱟᱵᱚ ᱵᱟᱵᱚᱱ ᱚᱞ ᱟᱠᱟᱫ ᱫᱮᱣᱱᱟᱜᱽᱨᱤ ᱛᱮ, ᱟᱵᱚ ᱦᱚᱸ ᱜᱤᱫᱽᱨᱟᱹ ᱠᱷᱚᱱ ᱫᱮᱣᱱᱟᱜᱽᱨᱤ ᱛᱮᱵᱚᱱ ᱚᱞ ᱟᱠᱟᱫ ᱜᱮᱭᱟ, ᱯᱟᱲᱦᱟᱣ ᱟᱠᱟᱱᱟ ᱵᱚᱱ᱾ ᱟᱨ ᱱᱤᱛᱚᱜ ᱦᱚᱸ ᱟᱹᱰᱤ ᱜᱟᱱ ᱡᱤᱱᱤᱥ ᱟᱵᱚ ᱫᱮᱣᱱᱟᱜᱽᱨᱤ ᱛᱮᱵᱚᱱ ᱚᱞᱮᱫ ᱜᱮᱭᱟ, ᱛᱟᱠᱤ ᱫᱮᱥ ᱫᱤᱥᱚᱢ ᱥᱟᱶ ᱠᱟᱱᱮᱠᱴᱤᱵᱷᱤᱴᱤ᱾ ᱢᱮᱱᱠᱷᱟᱱ ᱟᱵᱚ ᱛᱟᱞᱟ ᱨᱮᱫᱚ ᱟᱵᱚ ᱚᱞᱪᱤᱠᱤ ᱱᱩᱱᱟᱹᱜ ᱥᱚᱠᱛᱚ ᱥᱮᱬᱟᱭᱮᱜᱼᱟ, ᱟᱨ ᱛᱟᱠᱤ ᱥᱚᱨᱠᱟᱨ ᱵᱟᱠᱚ ᱢᱮᱱᱟ, ᱱᱤᱛᱚᱜ ᱫᱚ 23 ᱥᱟᱞ ᱦᱩᱭᱱᱟ, ᱡᱷᱟᱲᱠᱷᱚᱸᱰ ᱮ ᱢᱟᱨᱟᱝ ᱮᱱᱟ, ᱢᱟᱲᱟᱝ ᱫᱚ ᱦᱩᱰᱤᱧ ᱜᱮ ᱛᱟᱦᱮᱸᱜᱼᱟ, ᱱᱤᱛᱚᱜ ᱫᱚ 23 ᱥᱟᱞ ᱢᱚᱛᱞᱚᱵ ᱮ ᱡᱩᱣᱟᱹᱱ ᱮᱱᱟ, ᱮᱱᱠᱷᱟᱱ ᱱᱤᱛᱚᱜ ᱫᱚ ᱡᱩᱣᱟᱹᱱ ᱡᱷᱟᱲᱠᱷᱚᱸᱰ ᱫᱚ ᱚᱞᱪᱤᱠᱤ ᱛᱮ ᱚᱞ ᱢᱟ ᱟᱨ ᱥᱟᱱᱛᱟᱲ ᱛᱮ ᱯᱟᱲᱦᱟᱣ ᱢᱟ, ᱱᱚᱣᱟ ᱜᱮ ᱟᱵᱚᱣᱟᱜ ᱩᱫᱽᱫᱮᱥᱥᱚ ᱠᱟᱱᱟ᱾ ᱡᱟᱦᱟᱸ ᱠᱚᱨᱮ KG two PG ᱦᱟᱹᱵᱤᱡ ᱵᱟᱨ ᱵᱟᱨ ᱟᱵᱚᱣᱟᱜ ᱫᱟᱹᱵᱤ ᱛᱟᱦᱮᱱ ᱠᱟᱱᱟ ᱥᱚᱨᱠᱟᱨ ᱴᱷᱮᱱ᱾ ᱟᱫᱚ ᱱᱚᱣᱟ ᱠᱚ ᱤᱫᱤ ᱠᱟᱛᱮᱫ ᱜᱮ ᱟᱵᱚ ᱢᱟᱵᱚᱱ ᱠᱟᱹᱢᱤ ᱠᱟᱱ ᱛᱟᱦᱮᱸᱫ, ᱟᱨ ᱥᱟᱱᱛᱟᱲ ᱯᱟᱨᱜᱟᱱᱟ ᱨᱮ ᱠᱤᱪᱷᱩ ᱜᱟᱱ ᱠᱚ ᱱᱚᱣᱟ ᱴᱟᱴᱠᱟ ᱜᱮᱠᱚ ᱚᱰᱚᱠ ᱮᱱᱟ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮ ᱟᱨ ᱠᱚ ᱵᱤᱨᱳᱫᱷ ᱠᱮᱜᱼᱟ᱾ ᱟᱨ ᱚᱱᱟ ᱠᱟᱨᱚᱱ ᱛᱮᱜᱮ ᱟᱫᱚ ᱠᱤᱪᱷᱩ ᱜᱟᱱ ᱩᱱᱠᱩ ᱜᱤᱫᱽᱨᱟᱹ ᱠᱚᱦᱚᱸ ᱟᱹᱰᱤ, ᱢᱟᱱᱮ ᱵᱟᱠᱚ ᱢᱮᱱᱟ, ᱨᱚᱲ ᱨᱚᱲ ᱛᱮᱜᱮ ᱟᱹᱰᱤ ᱵᱟᱹᱲᱤᱡ ᱠᱚ ᱨᱚᱲ ᱯᱟᱨᱚᱢ ᱠᱮᱜᱼᱟ᱾ ᱱᱚᱣᱟ ᱫᱚ ᱚᱞᱪᱤᱠᱤ ᱫᱚ ᱠᱤᱱᱤ ᱥᱟᱱᱛᱟᱲ ᱥᱮ ᱢᱤᱫ ᱟᱹᱫᱤᱢ ᱥᱩᱢᱩᱝᱟᱜ ᱫᱚ ᱵᱟᱝ ᱠᱟᱱᱟ, ᱚᱱᱟ ᱫᱚ ᱯᱩᱨᱟᱹ ᱟᱹᱫᱤᱢ ᱠᱚᱣᱟᱜ ᱠᱟᱱᱟ᱾ ᱟᱨ ᱜᱩᱨᱩ ᱜᱚᱢᱠᱮ ᱵᱟᱨᱮᱛᱮ ᱟᱹᱰᱤ ᱟᱱᱟᱯ ᱥᱟᱱᱟᱯ ᱡᱟᱦᱟᱱᱟᱜ ᱜᱮᱠᱚ ᱨᱚᱲ ᱠᱮᱜᱼᱟ, ᱱᱚᱣᱟ ᱫᱚ ᱜᱟᱞᱟᱛ ᱠᱚ ᱨᱚᱲ ᱠᱮᱜᱼᱟ᱾ ᱚᱱᱟᱨᱮ ᱠᱤᱪᱷᱩ ᱜᱟᱱ ᱱᱮᱛᱟ ᱠᱚᱣᱟᱜ ᱠᱟᱨᱚᱱ ᱠᱟᱱᱟ ᱠᱤ ᱩᱱᱠᱩ ᱠᱚ ᱵᱷᱟᱲᱠᱟᱣ ᱟᱠᱟᱫ ᱠᱚᱣᱟ᱾ ᱠᱤᱪᱷᱩ ᱜᱟᱱ ᱱᱮᱛᱟ ᱠᱚ ᱥᱟᱹᱨᱤ ᱡᱤᱱᱤᱥ ᱩᱱᱠᱩ ᱦᱚᱸ ᱵᱟᱠᱚ ᱵᱟᱰᱟᱭᱟ, ᱩᱱᱠᱩ ᱠᱚ ᱵᱷᱟᱲᱠᱟᱣ ᱟᱠᱟᱫ ᱠᱚᱣᱟ᱾ ᱛᱚ ᱠᱷᱮᱨ, ᱩᱱᱠᱩ ᱜᱤᱫᱽᱨᱟᱹ ᱠᱟᱱᱟ ᱠᱚ, ᱩᱱᱟᱹᱜ ᱵᱟᱠᱚ ᱵᱟᱰᱟᱭᱟ, ᱢᱮᱱᱠᱷᱟᱱ ᱚᱱᱟ ᱯᱟᱹᱪᱷᱞᱟᱹ ᱨᱮ ᱯᱟᱞᱮᱫ ᱟᱨᱦᱚᱸ ᱜᱟᱹᱦᱤᱨ ᱢᱮᱱᱟᱜ ᱜᱮᱭᱟ, ᱪᱮᱫ ᱪᱚ ᱚᱱᱠᱟᱱᱟᱜ ᱢᱮᱱᱟᱜ ᱜᱮᱭᱟ ᱱᱟᱦᱟᱜ, ᱡᱟᱦᱟᱸ ᱯᱟᱹᱪᱷᱞᱟᱹ ᱠᱷᱚᱱ ᱠᱚ ᱩᱥᱠᱩᱨᱮᱜᱼᱟ ᱛᱟᱠᱤ ᱥᱮᱸᱜᱮᱞ ᱡᱩᱞᱩᱜ ᱢᱟ, ᱱᱚᱣᱟ ᱠᱚ ᱪᱷᱩᱴᱟᱹᱣ ᱟᱠᱟᱱᱟ᱾ ᱟᱫᱚ ᱱᱚᱣᱟ ᱠᱚ ᱟᱸᱡᱚᱢ ᱛᱮᱜᱮ ᱯᱟᱞᱮᱱ ᱳᱰᱤᱥᱟ ᱫᱤᱥᱚᱢ ᱨᱮᱱ ᱟᱵᱚᱨᱮᱱ ᱯᱮᱲᱟ ᱠᱚ, ᱟᱵᱚᱨᱮᱱ ᱵᱚᱭᱦᱟ ᱠᱚ, ᱫᱟᱹᱭ ᱠᱚ, ᱢᱟᱹᱭ ᱠᱚ, ᱟᱨ ᱵᱟᱝ ᱟᱵᱚᱨᱮᱱ ᱥᱟᱶᱛᱟ ᱨᱮᱱ, ᱜᱟᱶᱛᱟ ᱨᱮᱱ ᱦᱚᱲ ᱠᱚ ᱪᱮᱫ ᱪᱚᱠᱚ ᱟᱹᱲᱤᱥ ᱪᱚᱭᱮᱱᱟ᱾ ᱟᱫᱚ ᱢᱤᱫᱴᱤᱡ ᱟᱵᱚ ᱢᱟ ᱫᱤᱥᱚᱢ ᱡᱟᱠᱟᱛ ᱨᱮ ᱯᱨᱳᱜᱨᱟᱢ ᱜᱚᱴᱟ ᱜᱮᱵᱚᱱ ᱠᱚᱨᱟᱣᱮᱫᱼᱟ, ᱠᱷᱟᱹᱞᱤ ᱩᱲᱤᱥᱥᱟ ᱥᱩᱢᱩᱝ ᱫᱚ ᱵᱟᱝᱟ, ᱵᱤᱦᱟᱨ, ᱟᱥᱟᱢ ᱠᱚ, ᱵᱟᱝᱜᱟᱞ ᱠᱚ, ᱪᱮ ᱵᱟᱝ ᱟᱨᱚ ᱡᱷᱟᱲᱠᱷᱚᱸᱰ ᱨᱮᱱᱟᱝ ᱯᱚᱱᱚᱛ ᱨᱮ ᱟᱞᱟᱜᱽ ᱟᱞᱟᱜᱽ ᱡᱤᱞᱟ ᱨᱮᱵᱚᱱ ᱠᱚᱨᱟᱣᱮᱫ ᱜᱮᱭᱟ᱾ ᱟᱫᱚ ᱱᱚᱝᱠᱟ ᱛᱮᱜᱮ ᱟᱵᱚᱣᱟᱜ ᱢᱤᱫᱴᱤᱡ ᱯᱨᱳᱜᱨᱟᱢ ᱪᱚᱠ ᱟᱣᱩᱴ ᱟᱠᱟᱱᱟ 7 ᱢᱮ ᱨᱮ᱾ ᱟᱨ ᱱᱚᱣᱟ ᱫᱚ ᱦᱟᱱᱮ ᱨᱟᱥᱜᱳᱵᱤᱱᱫᱯᱩᱨ ᱵᱞᱚᱠ ᱨᱮ ᱯᱟᱲᱟᱜ ᱠᱟᱱᱟ, ᱨᱟᱥᱜᱳᱵᱤᱱᱫᱯᱩᱨ ᱵᱞᱚᱠ ᱨᱮᱜᱮ ᱛᱮᱞᱠᱩᱯᱤ ᱨᱮ᱾ ᱟᱫᱚ ᱱᱚᱰᱮ ᱟᱹᱰᱤ ᱪᱮᱦᱨᱟ ᱛᱮᱭᱟᱨᱤ ᱪᱟᱞᱟᱜ ᱠᱟᱱᱟ᱾ ᱟᱫᱚ ᱚᱸᱰᱮ ᱠᱤᱪᱷᱩ ᱜᱟᱱ ᱥᱚᱢᱟᱡᱽ ᱢᱟ ᱵᱟᱭ ᱵᱤᱨᱳᱫᱷ ᱞᱮᱫᱟ, ᱩᱲᱤᱥᱥᱟ ᱨᱮᱱ ᱚᱠᱟ ᱥᱚᱢᱟᱡᱽ, ᱟᱵᱚ ᱥᱚᱢᱟᱡᱽ, ᱥᱟᱱᱛᱟᱲ ᱥᱚᱢᱟᱡᱽ ᱦᱚᱸ ᱵᱟᱭ ᱵᱤᱨᱳᱫᱷ ᱟᱠᱟᱫᱼᱟ, ᱟᱨ ᱵᱟᱝ ᱥᱚᱨᱠᱟᱨ ᱦᱚᱸ ᱵᱟᱭ ᱵᱤᱨᱳᱫᱷ ᱟᱠᱟᱫᱼᱟ᱾ ᱚᱸᱰᱮ ᱠᱤᱪᱷᱩ ᱜᱟᱱ ᱯᱮᱥᱟ ᱠᱚᱢᱤᱴᱤ ᱢᱮᱱᱟᱜ ᱠᱚᱣᱟ, ᱱᱩᱠᱩ ᱠᱚ ᱟᱠᱚ ᱠᱚ ᱠᱟᱹᱢᱤᱭᱟ ᱢᱚᱭᱩᱨᱵᱷᱚᱸᱡᱽ ᱨᱮ ᱪᱮ ᱚᱠᱟ ᱠᱚᱨᱮ ᱠᱚ ᱠᱟᱹᱢᱤᱭᱟ, ᱢᱮᱱᱠᱷᱟᱱ ᱱᱩᱠᱩ ᱠᱚ ᱵᱤᱨᱳᱫᱷ ᱟᱠᱟᱫᱟ᱾ ᱱᱩᱠᱩ ᱪᱮᱫ ᱞᱟᱹᱜᱤᱫ ᱠᱚ ᱵᱤᱨᱳᱫᱷ ᱠᱮᱜᱼᱟ ᱵᱟᱵᱚᱱ, ᱱᱩᱠᱩ ᱢᱟ ᱱᱟᱜ ᱠᱚ ᱢᱮᱱᱮᱫᱼᱟ ᱠᱤ ᱵᱟᱝᱜᱮ, ᱥᱟᱱᱛᱷᱟᱞ ᱯᱟᱨᱜᱟᱱᱟ ᱨᱮ ᱜᱩᱨᱩ ᱜᱚᱢᱠᱮᱭᱟᱜ ᱟᱨ ᱵᱟᱝ ᱚᱞᱪᱤᱠᱤᱭᱟᱜ ᱵᱤᱨᱳᱫᱷ ᱦᱩᱭ ᱟᱠᱟᱱ ᱛᱮ ᱟᱞᱮ ᱥᱟᱱᱛᱷᱟᱞ, ᱡᱟᱦᱟᱸ ᱛᱤᱱᱟᱹᱜ ᱜᱮ ᱥᱟᱱᱛᱷᱟᱞ ᱡᱷᱟᱲᱠᱷᱚᱸᱰ ᱨᱮᱱ ᱢᱮᱱᱟᱜ ᱠᱚᱣᱟ, ᱡᱮᱛᱮ ᱦᱚᱲ ᱞᱮ ᱵᱤᱨᱳᱫᱷᱮᱜᱼᱟ᱾ ᱟᱫᱚ ᱱᱚᱣᱟ ᱛᱮᱫᱚ ᱢᱤᱫ ᱥᱚᱝᱵᱤᱫᱷᱟᱱᱤᱠ ᱥᱟᱹᱜᱟᱹᱭ ᱡᱟᱦᱟᱸ ᱢᱮᱱᱟᱜ ᱛᱟᱵᱚᱱ, ᱵᱷᱟᱞᱮ ᱜᱮ ᱟᱵᱚ ᱥᱴᱮᱴ ᱟᱞᱟᱜᱽ ᱟᱞᱟᱜᱽ ᱵᱚᱱ ᱦᱟᱹᱴᱤᱧ ᱟᱠᱟᱱᱟ, ᱢᱮᱱᱠᱷᱟᱱ ᱯᱟᱹᱨᱥᱤ ᱨᱮᱱᱟᱝ, ᱢᱤᱫᱴᱮᱡ ᱥᱟᱱᱛᱟᱲ ᱥᱚᱢᱟᱡᱽ ᱨᱮᱱᱟᱝ ᱟᱱᱟ ᱱᱤᱭᱟᱹ, ᱵᱤᱦᱟ ᱵᱟᱯᱞᱟ, ᱥᱟᱱᱟᱢ ᱞᱮᱠᱟᱱ᱾ ᱮᱱᱠᱷᱟᱱ ᱱᱩᱠᱩ ᱫᱚ ᱢᱚᱛᱞᱚᱵ ᱱᱚᱣᱟ ᱴᱷᱤᱠᱟᱹᱜ ᱠᱟᱱᱟ ᱠᱤ ᱡᱮᱛᱮᱱᱟᱜ ᱠᱚ ᱢᱟᱱᱟ ᱠᱟᱜᱼᱟ, ᱟᱠᱚ ᱫᱚ ᱱᱚᱰᱮ ᱦᱚᱲ ᱥᱟᱶ ᱵᱟᱠᱚ ᱵᱟᱯᱞᱟ᱾ ᱤᱵᱷᱮᱱ ᱩᱲᱤᱥᱥᱟ ᱨᱮᱱ 35% ᱦᱚᱲ ᱡᱷᱟᱲᱠᱷᱚᱸᱰ ᱨᱮᱜᱮ ᱛᱮᱦᱮᱧ ᱢᱮᱱᱟᱜ ᱠᱚᱣᱟ᱾ ᱴᱟᱴᱟ ᱥᱴᱤᱞ ᱨᱮ ᱠᱟᱹᱢᱤ ᱠᱟᱱᱟ, ᱚᱠᱚᱭ ᱵᱤᱵᱷᱤᱱ ᱥᱮᱠᱴᱚᱨ ᱨᱮᱠᱚ ᱠᱟᱹᱢᱤ ᱠᱟᱱᱟ, ᱵᱳᱠᱟᱨᱳ ᱥᱴᱤᱞ ᱥᱤᱴᱤ ᱨᱮ ᱢᱮᱱᱟᱜ ᱠᱚᱣᱟ, ᱨᱟᱸᱪᱤ ᱠᱳᱞ ᱢᱟᱭᱤᱱᱥ ᱨᱮ ᱢᱮᱱᱟᱜ ᱠᱚᱣᱟ, ᱟᱹᱰᱤ ᱜᱟᱱ ᱡᱟᱭᱜᱟ ᱨᱮ᱾ ᱟᱫᱚ ᱠᱤ ᱩᱱᱠᱩ ᱫᱚ ᱫᱚᱦᱲᱟ ᱛᱮᱠᱚ ᱨᱩᱣᱟᱹᱲ ᱦᱚᱪᱚ ᱟᱠᱚᱣᱟ ᱥᱮ ᱵᱟᱝ, ᱚᱱᱟ ᱵᱟᱭ ᱢᱮᱱᱚᱜ ᱠᱟᱱᱟ᱾ ᱟᱫᱚ ᱱᱚᱣᱟ ᱠᱚᱵᱚᱱ ᱥᱚᱨᱴ ᱟᱣᱩᱴ ᱠᱮᱜᱼᱟ᱾ ᱤᱵᱷᱮᱱ ᱦᱚᱞᱟ ᱱᱚᱣᱟ ᱨᱮᱱᱟᱜ ᱜᱟᱞᱢᱟᱨᱟᱣ ᱛᱟᱦᱮᱸ ᱥᱟᱱᱛᱟᱞ ᱯᱟᱨᱜᱟᱱᱟ ᱫᱩᱢᱠᱟᱹ SP college ᱨᱮ ᱛᱟᱦᱮᱸᱜᱼᱟ ᱠᱤ ᱟᱵᱚᱨᱤᱱ ᱡᱟᱦᱟᱸ ᱛᱤᱱᱟᱹᱜ ᱜᱮ ᱥᱟᱱᱛᱟᱲ ᱯᱟᱹᱴᱷᱩᱣᱟᱹ ᱠᱚᱠᱚ ᱛᱟᱦᱮᱸᱜᱼᱟ, ᱱᱩᱠᱩᱣᱟᱜ ᱜᱟᱞᱢᱟᱨᱟᱣ ᱛᱟᱦᱮᱸᱜᱼᱟ ᱠᱤ ᱵᱟᱝᱜᱮ, ᱡᱟᱦᱟᱸᱭ ᱵᱟᱝ ᱯᱟᱲᱦᱟᱜ ᱥᱟᱱᱟᱭᱮᱫ ᱯᱮ ᱟᱞᱚᱯᱮ ᱯᱟᱲᱦᱟᱜᱼᱟ, ᱢᱮᱱᱠᱷᱟᱱ ᱱᱚᱣᱟ ᱨᱮᱱᱟᱜ ᱵᱤᱨᱳᱫᱷ ᱫᱚ ᱟᱞᱚᱯᱮ ᱵᱤᱨᱳᱫᱷᱟ᱾ ᱪᱮᱫᱟᱜ ᱠᱤ ᱟᱵᱚᱣᱟᱜ ᱞᱤᱯᱤ ᱢᱤᱫᱴᱤᱡ ᱣᱟᱨᱞᱰ ᱨᱮ ᱛᱮᱦᱮᱧ ᱚᱱᱟ ᱧᱮᱞᱚᱜᱚᱜ ᱠᱟᱱᱟ, ᱮᱠᱢᱟᱛᱨᱚ ᱞᱤᱯᱤ, ᱢᱟᱱᱮ 9000 ᱠᱷᱚᱱ ᱪᱮᱛᱟᱱ ᱦᱚᱲ ᱠᱚ ᱨᱚᱲᱟ, ᱵᱷᱟᱥᱟ, ᱟᱞᱟᱜᱽ ᱟᱞᱟᱜᱽ ᱵᱷᱟᱥᱟ ᱢᱮᱱᱟᱜᱼᱟ, ᱢᱮᱱᱠᱷᱟᱱ ᱞᱤᱯᱤ ᱫᱚ ᱟᱹᱰᱤ ᱠᱚᱢ ᱜᱮᱭᱟ, ᱠᱟᱨᱤᱵ 250 ᱟᱥᱯᱟᱥ ᱞᱤᱯᱤ ᱢᱮᱱᱟᱜᱼᱟ ᱡᱟᱦᱟᱸ ᱛᱮᱠᱚ ᱚᱞᱟ᱾ ᱚᱱᱟ ᱠᱷᱟᱹᱛᱤᱨ ᱛᱮ ᱵᱟᱝ ᱵᱤᱨᱳᱫᱷᱚᱜ ᱫᱚᱨᱠᱟᱨ ᱠᱟᱱᱟ᱾ ᱱᱚᱣᱟ ᱞᱤᱯᱤ ᱫᱚ ᱱᱚᱰᱮ ᱮᱠᱞᱟ ᱦᱟᱜ ᱫᱚ ᱵᱟᱝ ᱠᱟᱱᱟ, ᱯᱩᱨᱟᱹ ᱣᱟᱨᱞᱰ ᱣᱟᱭᱤᱰ ᱨᱮ ᱱᱤᱛᱚᱜ ᱫᱚ ᱪᱷᱟᱨᱟᱣ ᱯᱟᱥᱱᱟᱣ ᱮᱱᱟ᱾ ᱟᱨ ᱱᱚᱣᱟ ᱫᱚ ᱠᱷᱟᱹᱞᱤ ᱥᱟᱱᱛᱟᱲ ᱮᱠᱞᱟ ᱦᱟᱜ ᱫᱚ ᱵᱟᱝ ᱠᱟᱱᱟ, ᱱᱚᱣᱟ ᱫᱚ ᱟᱹᱫᱤᱢ ᱠᱚᱣᱟᱜ ᱠᱟᱱᱟ, ᱯᱩᱨᱟᱹ ᱟᱹᱫᱤᱵᱟᱹᱥᱤ᱾ ᱡᱟᱦᱟᱸᱭ ᱟᱹᱫᱤᱵᱟᱹᱥᱤᱭᱟᱜ ᱜᱮ ᱡᱩᱫᱤ ᱞᱤᱯᱤ ᱵᱟᱹᱱᱩᱜ ᱟᱹᱱᱤᱡ, ᱡᱟᱦᱟᱸᱭ ᱟᱹᱫᱤᱵᱟᱹᱥᱤ ᱠᱚ ᱞᱤᱯᱤ ᱠᱚ ᱵᱮᱱᱟᱣ ᱟᱠᱟᱫ, ᱟᱹᱰᱤ ᱥᱟᱨᱦᱟᱣ ᱜᱮ ᱩᱱᱠᱩ ᱦᱚᱸ᱾ ᱩᱨᱟᱹᱣ ᱥᱚᱢᱟᱡᱽ ᱠᱚᱠᱚ ᱵᱮᱱᱟᱣ ᱠᱮᱜᱼᱟ, ᱟᱵᱚ ᱵᱷᱩᱢᱤᱡᱽ ᱥᱚᱢᱟᱡᱽ ᱠᱚ ᱵᱮᱱᱟᱣ ᱠᱮᱜᱼᱟ, ᱞᱟᱲᱠᱟ ᱥᱚᱢᱟᱡᱽ ᱠᱚ, ᱱᱤᱛᱚᱜ ᱞᱟᱲᱠᱟ ᱥᱚᱢᱟᱡᱽ ᱟᱴᱷᱣᱤ ᱚᱱᱩᱥᱩᱪᱤ ᱨᱮ ᱢᱮᱥᱟᱜ ᱞᱟᱹᱜᱤᱫ ᱰᱤᱢᱟᱱᱰᱚᱜ ᱠᱟᱱᱟ, ᱤᱵᱷᱮᱱ ᱟᱨᱚ ᱟᱹᱫᱤᱵᱟᱹᱥᱤ ᱥᱚᱢᱟᱡᱽ ᱠᱚ ᱟᱴᱷᱣᱤ ᱚᱱᱩᱥᱩᱪᱤ ᱨᱮ ᱢᱮᱥᱟᱜ ᱞᱟᱹᱜᱤᱫ᱾ ᱮᱱᱠᱷᱟᱱ ᱟᱵᱚ ᱫᱚ ᱵᱤᱨᱳᱫᱷ ᱱᱚᱣᱟ ᱫᱚ ᱵᱟᱝ ᱫᱚᱨᱠᱟᱨᱚᱜ ᱠᱟᱱᱟ᱾ ᱴᱷᱤᱠ ᱜᱮᱭᱟ, ᱚᱠᱚᱭ ᱠᱚᱪᱚᱝ ᱫᱷᱚᱨᱚᱢ ᱠᱚ ᱵᱚᱫᱚᱞ ᱟᱠᱟᱫᱼᱟ, ᱚᱠᱚᱭ ᱠᱚᱪᱚᱝ ᱟᱹᱰᱤ ᱟᱭᱢᱟ ᱡᱤᱱᱤᱥ ᱦᱟᱱᱛᱮ ᱱᱟᱛᱮ ᱠᱚ ᱪᱟᱞᱟᱣ ᱟᱠᱟᱱᱟ, ᱢᱮᱱᱠᱷᱟᱱ ᱚᱞᱪᱤᱠᱤ ᱫᱚ ᱫᱷᱚᱨᱚᱢ ᱥᱮ ᱢᱤᱫᱴᱤᱡ ᱤᱭᱟᱹ ᱫᱚ ᱵᱟᱭ ᱞᱟᱹᱭᱟᱢ ᱠᱟᱱᱟ᱾ ᱩᱱᱤ ᱫᱚ ᱟᱢᱟᱜ ᱥᱟᱶᱛᱟ ᱥᱚᱢᱟᱡᱽ, ᱟᱢᱟᱜ ᱫᱷᱚᱨᱚᱢ ᱠᱚᱨᱚᱢ ᱥᱟᱱᱟᱢᱟᱜ ᱮ ᱱᱟᱯᱟᱭᱟ᱾ ᱟᱢ ᱚᱱᱟᱛᱮ ᱯᱟᱪᱮ ᱦᱚᱲ ᱠᱚ ᱵᱚᱛᱚᱨᱚᱜ ᱠᱟᱱᱟ ᱠᱤ ᱯᱟᱪᱮ ᱚᱞᱪᱤᱠᱤ ᱞᱮ ᱪᱮᱫ ᱞᱮᱱᱠᱷᱟᱱ ᱟᱞᱮ ᱡᱮ ᱡᱟᱦᱟᱸ ᱞᱮ ᱵᱷᱟᱴᱠᱟᱣ ᱟᱠᱟᱱ ᱫᱚ, ᱠᱚᱱᱵᱷᱟᱨᱴ ᱟᱠᱟᱱ ᱫᱚᱞᱮ, ᱦᱩᱭ ᱫᱟᱲᱮᱭᱟᱜᱼᱟ ᱚᱱᱟ ᱛᱮᱠᱚ ᱨᱩᱣᱟᱹᱲᱟ, ᱨᱤᱴᱟᱨᱱ ᱟᱠᱚ, ᱦᱮᱸ ᱪᱮ? ᱵᱟᱠᱚ ᱢᱮᱱᱟ ᱠᱟᱢ ᱵᱮᱠ ᱴᱩ ᱥᱳᱥᱟᱭᱴᱤ ᱨᱮ, ᱱᱚᱝᱠᱟ ᱦᱩᱭ ᱫᱟᱲᱮᱭᱟᱜᱼᱟ᱾ ᱛᱚ ᱱᱚᱣᱟ ᱠᱚ ᱵᱚᱛᱚᱨ ᱢᱮᱱᱟᱜᱼᱟ᱾ ᱟᱨ ᱠᱤᱪᱷᱩ ᱜᱟᱱ ᱱᱚᱣᱟ ᱫᱚ ᱛᱩᱪ ᱢᱟᱱᱥᱤᱠᱛᱟ ᱦᱚᱲᱟᱜ ᱠᱟᱱᱟ᱾ ᱩᱲᱤᱥᱥᱟ ᱨᱮ ᱱᱚᱝᱠᱟ ᱫᱚ ᱛᱤᱥ ᱦᱚᱸ ᱵᱟᱝ ᱵᱤᱨᱳᱫᱷ ᱦᱩᱭ ᱟᱠᱟᱱᱟ, ᱟᱨ ᱩᱱᱠᱩ ᱟᱠᱚ ᱦᱚᱸᱠᱚ ᱯᱩᱥᱴᱟᱹᱣᱮᱫ ᱜᱮᱭᱟ ᱢᱮᱱᱛᱮ ᱠᱤ ᱵᱟᱝᱜᱮ ᱟᱞᱮ ᱫᱚ ᱚᱸᱰᱮ ᱵᱤᱨᱳᱫᱷ ᱟᱠᱟᱱᱟ᱾ ᱟᱫᱚ ᱵᱚᱨᱚᱝ ᱥᱚᱢᱟᱫᱷᱟᱱ ᱠᱮᱜᱼᱟ ᱵᱚᱱ, ᱦᱚᱞᱟ ᱵᱷᱤᱰᱤᱭᱳ ᱟᱲᱟᱜ ᱮᱱᱟ, ᱟᱨ ᱵᱟᱝ ᱴᱨᱟᱭᱤᱵᱽ ᱴᱤᱵᱷᱤ ᱢᱟᱫᱽᱫᱷᱚᱢ ᱛᱮᱦᱚᱸ ᱛᱮᱦᱮᱧ ᱡᱚᱛᱚ ᱦᱚᱲ ᱠᱚ ᱵᱟᱲᱟᱭ ᱠᱮᱜᱼᱟ ᱠᱤ ᱥᱟᱱᱛᱟᱞ ᱯᱟᱨᱜᱟᱱᱟ ᱫᱩᱢᱠᱟᱹ SP college ᱨᱮ ᱠᱚᱲᱟ ᱠᱚ ᱫᱷᱟᱨᱱᱟ ᱯᱨᱚᱫᱚᱨᱥᱚᱱ ᱪᱮ ᱡᱟᱦᱟᱸ ᱨᱮᱞᱤ ᱠᱚ ᱚᱰᱚᱠ ᱠᱮᱜᱼᱟ ᱟᱨ ᱠᱚ ᱞᱟᱹᱭ ᱠᱮᱜᱼᱟ, ᱡᱟᱦᱟᱸ ᱡᱟᱭᱜᱟ ᱠᱷᱚᱱ ᱚᱞᱪᱤᱠᱤᱭᱟᱜ ᱵᱤᱨᱳᱫᱷ ᱦᱩᱭ ᱞᱮᱱᱟ, ᱚᱱᱟ ᱡᱟᱭᱜᱟ ᱠᱷᱚᱱ ᱜᱮ ᱩᱱᱠᱩ ᱚᱞᱪᱤᱠᱤ ᱠᱚ ᱥᱟᱹᱜᱩᱱ ᱫᱟᱨᱟᱢ ᱠᱮᱜᱼᱟ᱾ ᱟᱨ ᱱᱚᱣᱟ ᱵᱷᱤᱰᱤᱭᱳ ᱟᱲᱟᱜ ᱠᱟᱛᱮ ᱜᱮ ᱩᱲᱤᱥᱥᱟ ᱦᱚᱲ ᱦᱚᱸ ᱪᱮᱛᱱᱟᱜ ᱫᱚᱨᱠᱟᱨᱚᱜ ᱠᱟᱱᱟ, ᱵᱟᱲᱟᱭ ᱫᱚᱨᱠᱟᱨᱚᱜ ᱠᱟᱱᱟ ᱠᱤ ᱢᱟ ᱟᱯᱮᱭᱟᱜ ᱤᱪᱪᱷᱟᱹ ᱛᱟᱦᱮᱸᱜᱼᱟ, ᱟᱞᱮᱨᱮᱱ ᱚᱱᱟ ᱡᱩᱣᱟᱹᱱ ᱠᱚᱲᱟ ᱠᱚ ᱠᱟᱹᱢᱤ ᱠᱮᱜᱼᱟ, ᱱᱤᱛᱚᱜ ᱟᱯᱮᱭᱟᱜ ᱠᱟᱹᱢᱤ ᱠᱟᱱᱟ ᱠᱤ ᱟᱞᱮ ᱪᱮᱫ ᱞᱮᱠᱟ ᱛᱮᱯᱮ ᱥᱟᱹᱜᱩᱱ ᱫᱟᱨᱟᱢᱮᱫ ᱞᱮᱭᱟ, ᱪᱮᱫ ᱞᱮᱠᱟᱛᱮ ᱟᱯᱮ ᱫᱤᱞ ᱫᱟᱲᱮ ᱯᱮ ᱮᱢᱟ ᱞᱮ ᱠᱟᱱᱟ᱾ ᱚᱱᱮ ᱡᱮ ᱩᱱᱟᱹᱜ ᱢᱟᱨᱟᱝ ᱢᱟᱨᱟᱝ ᱠᱟᱛᱷᱟ ᱵᱤᱨ ᱵᱟᱦᱟ ᱰᱤᱡᱤᱴᱟᱞ ᱱᱤᱭᱩᱡᱽ ᱢᱟᱫᱽᱫᱷᱚᱢ ᱛᱮᱯᱮ ᱞᱟᱹᱭ ᱠᱮᱜᱼᱟ, ᱟᱫᱚ ᱢᱟ ᱚᱱᱠᱟ ᱜᱮ ᱟᱨᱦᱚᱸ ᱱᱤᱛᱚᱜ ᱟᱞᱮᱭᱟᱜ ᱥᱟᱹᱜᱩᱱ ᱫᱟᱨᱟᱢ ᱞᱟᱜᱟᱱᱟᱜ ᱠᱷᱚᱵᱚᱨ ᱦᱚᱸ ᱫᱤᱥᱚᱢ ᱡᱟᱠᱟᱛ ᱨᱮ ᱯᱷᱟᱭᱞᱟᱣ ᱢᱟ, ᱥᱮᱴᱮᱨ ᱦᱚᱪᱚ ᱠᱚᱢᱟ, ᱛᱟᱠᱤ ᱟᱨ ᱫᱚᱢᱮᱞ ᱫᱚᱢᱮᱞ ᱦᱚᱲ ᱠᱚ ᱦᱤᱡᱩᱜ ᱢᱟ᱾ ᱟᱨ ᱡᱟᱦᱟᱸ ᱟᱵᱚᱣᱟᱜ ᱥᱟᱵᱡᱮᱠᱴ ᱢᱮᱱᱟᱜᱼᱟ, ᱥᱟᱢᱟᱡᱤᱠ ᱟᱨ ᱥᱚᱝᱵᱤᱫᱷᱟᱱᱤᱠ ᱯᱨᱚᱥᱤᱠᱥᱚᱱ ᱡᱟᱦᱟᱸ ᱠᱟᱨᱭᱚᱠᱨᱚᱢ ᱢᱮᱱᱟᱜᱼᱟ, ᱱᱚᱰᱮ ᱠᱚ ᱦᱤᱡᱩᱜ ᱢᱟ, ᱥᱟᱢᱟᱡᱤᱠ ᱟᱨ ᱥᱚᱝᱵᱤᱫᱷᱟᱱᱤᱠ ᱠᱚ ᱪᱮᱫᱚᱜ ᱢᱟᱠᱚ᱾ ᱚᱱᱟ ᱞᱟᱹᱜᱤᱫ ᱫᱚ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱤᱦᱟᱹᱛ ᱜᱮ ᱟᱵᱚ 7 ᱛᱟᱹᱨᱤᱠᱷ ᱫᱚᱵᱚᱱ ᱪᱟᱞᱟᱜ ᱠᱟᱱᱟ ᱩᱲᱤᱥᱥᱟ᱾ ᱟᱨ ᱩᱲᱤᱥᱥᱟ ᱨᱮ ᱡᱟᱦᱟᱸ ᱛᱤᱱᱟᱹᱜ ᱜᱮ ᱟᱵᱚᱨᱮᱱ ᱦᱚᱲ ᱠᱚ ᱢᱮᱱᱟᱜ ᱠᱚᱣᱟ ᱵᱷᱚᱸᱡᱽ ᱫᱤᱥᱚᱢ ᱨᱮ, ᱟᱨ ᱚᱱᱟ ᱥᱟᱶᱛᱮ ᱯᱩᱨᱟᱹ ᱩᱲᱤᱥᱥᱟ ᱨᱮᱜᱮ, ᱩᱱᱠᱩ ᱠᱚ ᱡᱟᱦᱟᱸ ᱛᱤᱱᱟᱹᱜ ᱠᱚ ᱧᱮᱞ ᱟᱠᱚ, ᱟᱸᱡᱚᱢ ᱟᱠᱚ ᱥᱟᱢᱟᱡᱤᱠ ᱟᱨ ᱥᱚᱝᱵᱤᱫᱷᱟᱱᱤᱠ ᱠᱟᱛᱷᱟ, ᱟᱹᱰᱤ ᱪᱮᱦᱨᱟ ᱵᱚᱱ ᱪᱮᱫ ᱟᱠᱚᱣᱟ, ᱞᱟᱹᱭ ᱟᱠᱚᱣᱟ ᱵᱚᱱ᱾ ᱟᱨ ᱡᱟᱦᱟᱸ ᱜᱮ ᱱᱤᱛᱚᱜ ᱦᱟᱹᱵᱤᱡ ᱩᱲᱤᱥᱥᱟ ᱨᱮᱱᱟᱝ ᱡᱟᱦᱟᱸ ᱜᱮ ᱠᱟᱨᱚᱱ ᱦᱩᱭ ᱟᱠᱟᱱᱟ, ᱵᱟᱝ ᱞᱟᱦᱟ ᱨᱮᱱᱟᱝ, ᱪᱮ ᱟᱵᱚᱣᱟᱜ ᱡᱟᱦᱟᱸ ᱵᱚᱱ ᱢᱮᱱᱟ ᱥᱟᱱᱛᱟᱲ ᱠᱚᱣᱟᱜ ᱞᱟᱦᱟ ᱵᱟᱝ, ᱪᱮ ᱟᱹᱫᱤᱢ ᱠᱚᱣᱟᱜ ᱞᱟᱦᱟ ᱵᱟᱝ ᱦᱩᱭ ᱞᱮᱱᱟ, ᱚᱱᱟ ᱤᱫᱤ ᱠᱟᱛᱮ ᱟᱵᱚᱣᱟᱜ ᱯᱩᱨᱟᱹ ᱜᱮ ᱪᱮᱥᱴᱟ ᱢᱮᱱᱟᱜᱼᱟ, ᱱᱤᱦᱟᱹᱛ ᱜᱮ ᱢᱮᱱᱟᱜᱼᱟ᱾ ᱟᱨ ᱟᱹᱵᱤᱱᱟᱜ ᱪᱮᱱᱮᱞ ᱢᱟᱫᱽᱫᱷᱚᱢ ᱛᱮ ᱛᱮᱦᱮᱧ ᱡᱮᱜᱮᱛ ᱡᱟᱠᱟᱛ ᱨᱮᱱ ᱵᱟᱲᱟᱭ ᱦᱚᱪᱚᱭᱮᱫ ᱠᱚᱣᱟ ᱠᱤ ᱵᱟᱝᱜᱮ ᱥᱟᱱᱛᱟᱲ ᱛᱟᱞᱟᱨᱮ ᱡᱟᱦᱟᱸ ᱵᱷᱮᱜᱮᱫ ᱠᱚ ᱡᱚᱱᱢᱚᱭᱮᱫ ᱛᱟᱦᱮᱸᱫ, ᱱᱚᱣᱟ ᱫᱚ ᱵᱟᱹᱭ ᱵᱟᱹᱭ ᱛᱮ ᱪᱟᱵᱟᱜᱼᱟ᱾ ᱪᱮᱫᱟᱜ ᱠᱤ ᱵᱟᱹᱲᱤᱡᱟᱜ ᱩᱱ ᱦᱟᱹᱵᱤᱡ ᱜᱮ ᱪᱷᱟᱨᱟᱣ ᱯᱟᱥᱱᱟᱣᱟ ᱡᱮ ᱵᱮᱥᱟᱜ ᱵᱟᱝ ᱛᱟᱦᱮᱱᱟ᱾ ᱟᱨ ᱱᱤᱛᱚᱜ ᱫᱚ ᱵᱮᱥᱟᱜ ᱮᱠᱫᱚᱢ ᱯᱮᱨᱮᱡ ᱟᱠᱟᱱᱟ᱾ ᱟᱵᱚᱨᱮᱱ ᱡᱩᱣᱟᱹᱱ ᱠᱚᱲᱟ ᱠᱚᱠᱚ ᱨᱮᱰᱤ ᱟᱠᱟᱱᱟ ᱜᱚᱴᱟ ᱜᱮ, ᱵᱤᱦᱟᱨ, ᱵᱟᱝᱜᱟᱞ, ᱟᱥᱟᱢ, ᱩᱲᱤᱥᱥᱟ, ᱡᱟᱦᱟᱸ ᱨᱮᱜᱮ ᱵᱚᱱ ᱢᱮᱱᱟ, ᱥᱟᱱᱛᱟᱞ ᱡᱟᱦᱟᱸ ᱨᱮᱜᱮ ᱢᱮᱱᱟᱜ ᱠᱚ, ᱚᱸᱰᱮ ᱡᱩᱣᱟᱹᱱ ᱠᱚᱲᱟ ᱠᱚᱠᱚ ᱮᱠᱴᱤᱵᱷ ᱟᱠᱟᱱᱟ᱾ ᱱᱤᱦᱟᱹᱛ ᱜᱮ ᱱᱤᱛᱚᱜ ᱥᱟᱢᱟᱡᱤᱠ ᱯᱚᱨᱤᱵᱚᱨᱛᱚᱱ ᱦᱩᱭᱩᱜᱼᱟ᱾ ᱡᱟᱦᱟᱸᱭ ᱥᱟᱢᱟᱡᱤᱠ ᱵᱤᱨᱳᱫᱷᱤ ᱛᱟᱦᱮᱱᱟᱭ, ᱪᱮ ᱚᱞᱪᱤᱠᱤ ᱞᱤᱯᱤ ᱵᱤᱨᱳᱫᱷᱤ ᱛᱟᱦᱮᱱᱟᱭ, ᱩᱱᱤᱭᱟᱜ ᱫᱚ ᱱᱤᱛᱚᱜ ᱫᱚ ᱟᱹᱰᱤ ᱰᱷᱮᱨ ᱡᱟᱭᱜᱟ ᱫᱚ ᱵᱟᱹᱱᱩᱜ ᱟᱹᱱᱤᱡ᱾ ᱱᱤᱦᱟᱹᱛ ᱜᱮ ᱠᱟᱱᱟ, ᱩᱱᱤ ᱫᱚ ᱡᱟᱭᱜᱟ ᱮᱥᱮᱫᱚᱜ ᱜᱮᱭᱟ᱾ ᱪᱮᱫᱟᱜ ᱠᱤ ᱚᱞᱪᱤᱠᱤ ᱫᱩᱞᱟᱹᱲᱤᱭᱟᱹ ᱠᱚ, ᱥᱟᱶᱛᱟ ᱫᱚᱨᱚᱫᱤᱭᱟᱹ ᱠᱚ, ᱥᱚᱢᱟᱡᱽ ᱥᱤᱜᱟᱹᱨᱤᱭᱟᱹ ᱠᱚ ᱚᱰᱚᱠ ᱟᱠᱟᱱᱟ᱾ ᱟᱨ ᱱᱤᱦᱟᱹᱛ ᱜᱮ ᱩᱱᱠᱩᱣᱟᱜ ᱢᱤᱫᱴᱮᱡ ᱱᱤᱛᱚᱜ ᱚᱞᱪᱤᱠᱤ ᱯᱚᱱᱰᱤᱛ ᱨᱚᱜᱷᱩᱱᱟᱛᱷ ᱜᱩᱨᱩ ᱜᱚᱢᱠᱮ ᱛᱤᱠᱤᱱᱟᱜ ᱟᱹᱰᱤ ᱡᱳᱜᱽ ᱫᱤᱱ, ᱢᱟᱱᱮ ᱜᱩᱨᱩ ᱢᱟᱹᱦᱤᱛ ᱡᱟᱦᱟᱸ ᱵᱚ ᱢᱟᱱᱟᱣᱟ, ᱢᱮᱱ ᱫᱚᱠᱚ 5 ᱛᱟᱹᱨᱤᱠᱷ ᱠᱚ ᱛᱟᱦᱮᱸᱜᱼᱟ ᱟᱨ ᱜᱩᱨᱩ ᱢᱟᱹᱦᱤᱛ ᱦᱚᱸ ᱛᱟᱦᱮᱸᱜᱼᱟ᱾ ᱱᱚᱣᱟ ᱵᱟᱱᱟᱨ ᱫᱤᱱ ᱢᱤᱫ ᱫᱷᱟᱣ ᱛᱮᱜᱮ ᱢᱤᱫ ᱯᱟᱲᱟᱣ ᱟᱠᱟᱱᱟ᱾ ᱮᱱᱠᱷᱟᱱ ᱱᱤᱭᱟᱹ ᱫᱷᱟᱣ ᱫᱚ ᱟᱹᱰᱤ ᱜᱮ ᱥᱟᱹᱜᱩᱱᱟᱱ ᱫᱤᱱ ᱠᱟᱱᱟ, ᱚᱱᱟ ᱛᱮᱜᱮ ᱯᱟᱞᱮ ᱱᱩᱱᱟᱹᱜ ᱜᱩᱨᱞᱟᱹᱜ ᱠᱟᱱᱟ ᱚᱞᱪᱤᱠᱤ, ᱱᱩᱱᱟᱹᱜ ᱯᱟᱥᱱᱟᱜ ᱠᱟᱱᱟ, ᱪᱷᱟᱨᱟᱜ ᱠᱟᱱᱟ᱾ ᱟᱫᱚ ᱫᱮᱞᱟ, ᱱᱚᱣᱟ ᱵᱷᱤᱰᱤᱭᱳ ᱠᱚ ᱧᱮᱞ ᱠᱟᱛᱮ ᱨᱮᱦᱚᱸ ᱢᱚᱱᱮᱨᱮ ᱠᱟᱹᱡ ᱫᱚ ᱚᱱᱟ ᱡᱤᱣᱤ ᱛᱟᱯᱮ ᱚᱰᱚᱠ ᱯᱮ ᱟᱨ ᱯᱮᱱ ᱥᱟᱵ ᱯᱮ, ᱥᱟᱫᱟ ᱠᱟᱜᱚᱡᱽ ᱨᱮ ᱚᱞᱪᱤᱠᱤ ᱚᱞ ᱪᱮᱫᱚᱜ ᱢᱟ᱾ ᱱᱤᱛᱚᱜ ᱫᱚ ᱤᱭᱩᱴᱤᱭᱩᱵᱽ ᱨᱮ ᱟᱹᱰᱤ ᱜᱟᱱ ᱥᱳᱥᱟᱞ ᱢᱤᱰᱤᱭᱟ ᱯᱞᱟᱴᱯᱷᱚᱨᱢ ᱨᱮ ᱚᱞᱪᱤᱠᱤ ᱪᱮᱫᱚᱜ ᱨᱮᱱᱟᱝ ᱮᱵᱷᱤ ᱢᱚᱠᱷᱤᱠ ᱨᱩᱯ ᱛᱮ ᱞᱟᱹᱭ ᱟᱠᱟᱱᱟ, ᱞᱤᱠᱷᱤᱛ ᱨᱩᱯ ᱛᱮ ᱢᱮᱱᱟᱜᱼᱟ᱾ ᱟᱨ ᱪᱮᱫᱚᱜ ᱠᱷᱟᱱ ᱠᱚ ᱟᱹᱰᱤ ᱱᱟᱯᱟᱭᱚᱜᱼᱟ᱾ ᱢᱟ ᱛᱚᱵᱮ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱱᱤᱭᱟᱹ ᱜᱮ ᱟᱹᱞᱤᱧᱟᱜ ᱛᱮᱞᱟ ᱫᱚ ᱠᱟᱱᱟ, ᱫᱮᱵᱟᱥᱤᱥ ᱵᱟᱹᱵᱩᱣᱟᱜ ᱡᱟᱦᱟᱸ ᱠᱩᱞᱤ ᱛᱟᱦᱮᱸᱜᱼᱟ ᱠᱤ ᱢᱟ ᱥᱟᱱᱛᱟᱞ ᱯᱟᱨᱜᱟᱱᱟ ᱨᱮᱠᱚ ᱵᱤᱨᱳᱫᱷ ᱞᱮᱫᱟ, ᱚᱱᱟ ᱠᱟᱨᱚᱱ ᱛᱮ ᱩᱲᱤᱥᱥᱟ ᱨᱮ ᱟᱹᱵᱤᱱᱟᱜ ᱠᱚ ᱵᱟᱭᱠᱚᱴᱮᱜᱼᱟ ᱥᱮ ᱚᱸᱰᱮ ᱠᱷᱚᱱ ᱵᱟᱠᱚ ᱯᱨᱳᱜᱨᱟᱢ ᱦᱚᱪᱚ ᱠᱤᱱᱟ᱾ ᱟᱫᱚ ᱩᱲᱤᱥᱥᱟ ᱨᱮ ᱥᱟᱹᱜᱩᱱ ᱫᱟᱨᱟᱢ ᱢᱮᱱᱟᱜᱼᱟ᱾ ᱟᱵᱚᱣᱟᱜ ᱢᱟ ᱡᱟᱦᱟᱸ ᱠᱟᱹᱢᱤ ᱠᱚ ᱢᱮᱱ ᱞᱮᱫᱟ, ᱚᱱᱟ ᱵᱚᱱ ᱠᱟᱹᱢᱤ ᱠᱮᱜᱼᱟ᱾ ᱥᱟᱱᱛᱟᱞ ᱯᱟᱨᱜᱟᱱᱟ ᱠᱷᱚᱱ ᱟᱵᱚ ᱵᱚᱱ ᱚᱞᱪᱤᱠᱤ ᱵᱚᱱ ᱥᱟᱹᱜᱩᱱ ᱫᱟᱨᱟᱢ ᱦᱚᱪᱚ ᱠᱮᱫ ᱠᱚᱣᱟ ᱠᱚᱲᱟ ᱠᱚ᱾ ᱟᱨ ᱛᱮᱦᱮᱧ ᱥᱟᱱᱛᱟᱞ ᱯᱟᱨᱜᱟᱱᱟ ᱨᱟᱹᱥᱠᱟᱹ ᱨᱟᱹᱥᱠᱟᱹ, ᱢᱟᱱᱮ ᱟᱹᱞᱤᱧ ᱞᱤᱧ ᱪᱟᱞᱟᱣᱟ ᱥᱟᱱᱛᱟᱞ ᱯᱟᱨᱜᱟᱱᱟ ᱠᱟᱨᱤᱵ ᱥᱟᱛ ᱥᱮ ᱟᱴ ᱵᱟᱨ, ᱟᱨ ᱚᱸᱰᱮ ᱫᱚ ᱟᱹᱰᱤ ᱵᱷᱟᱹᱜᱤ ᱠᱚᱲᱟ ᱛᱟᱵᱚᱱ ᱢᱮᱱᱟᱜ ᱠᱚᱣᱟ᱾ ᱢᱟᱥᱞᱤᱭᱟᱹ, ᱢᱟᱱᱮ ᱡᱟᱢᱛᱟᱲᱟ ᱠᱷᱚᱱ ᱮᱦᱚᱵ ᱠᱟᱛᱮ, ᱡᱟᱢᱛᱟᱲᱟ ᱢᱟ ᱱᱤᱴ ᱮᱱᱰ ᱠᱞᱤᱱ ᱜᱮᱭᱟ, ᱯᱩᱨᱟᱹ ᱯᱤᱭᱳᱨᱞᱤ ᱥᱟᱱᱛᱟᱲ ᱢᱮᱱᱟᱜ ᱠᱚᱣᱟ᱾ ᱫᱩᱢᱠᱟᱹ ᱨᱮᱦᱚᱸ ᱯᱤᱭᱳᱨᱞᱤ ᱠᱤᱪᱷᱩ ᱡᱟᱭᱜᱟ ᱨᱮ, ᱢᱟᱥᱞᱤᱭᱟᱹ ᱨᱮ ᱯᱩᱨᱟᱹ ᱥᱟᱱᱛᱟᱲ ᱢᱮᱱᱟᱜ ᱠᱚᱣᱟ᱾ ᱛᱚ ᱚᱱᱟᱛᱮ ᱟᱞᱚᱯᱮ ᱪᱤᱱᱛᱟᱹᱭᱟ, ᱥᱟᱱᱛᱟᱞ ᱯᱟᱨᱜᱟᱱᱟ ᱨᱮᱦᱚᱸ ᱪᱟᱨᱟᱜᱼᱟ᱾ ᱱᱤᱛᱚᱜ ᱤᱛᱟᱹ ᱮᱨ ᱟᱠᱟᱱᱟ, ᱱᱤᱦᱟᱹᱛ ᱜᱮ ᱤᱛᱟᱹ ᱮᱨ ᱟᱠᱟᱱ ᱠᱷᱟᱱ ᱚᱢᱚᱱᱚᱜᱼᱟ, ᱟᱨ ᱚᱢᱚᱱ ᱞᱮᱱᱠᱷᱟᱱ ᱜᱮᱞᱮ ᱵᱤᱞᱤᱜᱼᱟ᱾ ᱱᱚᱣᱟ ᱫᱚ ᱟᱞᱮᱭᱟᱜ ᱯᱟᱹᱛᱭᱟᱹᱣ ᱢᱮᱱᱟᱜᱼᱟ, ᱱᱚᱣᱟ ᱯᱟᱹᱛᱭᱟᱹᱣ ᱫᱚᱦᱚᱭ ᱢᱟ᱾ ᱟᱨ ᱜᱩᱨᱩ ᱜᱚᱢᱠᱮ ᱫᱚ ᱟᱞᱮ ᱞᱮ ᱦᱟᱨᱟ ᱵᱩᱨᱩ ᱟᱠᱟᱫᱮᱭᱟ, ᱟᱞᱮ ᱵᱮᱥ ᱴᱷᱤᱠ ᱞᱮ ᱵᱟᱲᱟᱭᱟ᱾ ᱵᱟᱠᱚ ᱢᱮᱱᱟ, "ᱡᱟᱱᱟᱢ ᱫᱮᱱᱮ ᱣᱟᱞᱮ ᱥᱮ ᱵᱟᱲᱟ ᱦᱳᱛᱟ ᱦᱟᱭ ᱯᱟᱞᱱᱮ ᱣᱟᱞᱟ᱾" ᱛᱚ ᱩᱲᱤᱥᱥᱟ ᱨᱮ ᱦᱩᱭ ᱫᱟᱲᱮᱭᱟᱜᱼᱟ ᱜᱩᱨᱩ ᱜᱚᱢᱠᱮ ᱡᱟᱱᱟᱢ ᱟᱠᱟᱱᱟᱭ, ᱞᱮᱠᱤᱱ ᱟᱞᱮ ᱩᱱᱤ ᱫᱚ ᱦᱟᱨᱟ ᱵᱩᱨᱩ ᱟᱠᱟᱫᱮᱭᱟᱞᱮ ᱱᱚᱣᱟ ᱡᱷᱟᱲᱠᱷᱚᱸᱰ ᱯᱚᱱᱚᱛ ᱨᱮᱱᱟᱝ ᱯᱩᱨᱵᱤ ᱥᱤᱝᱵᱷᱩᱢ ᱠᱚᱨᱚᱱᱰᱤ ᱜᱚᱨᱟᱢ ᱠᱷᱚᱱ ᱜᱮ ᱩᱱᱤᱭᱟᱜ ᱫᱚ ᱦᱟᱨᱟ ᱵᱩᱨᱩ ᱥᱟᱱᱟᱢ ᱞᱮᱠᱟᱱᱟᱜ ᱦᱩᱭ ᱟᱠᱟᱱᱟ᱾ ᱠᱷᱟᱱ ᱟᱞᱮ ᱠᱷᱚᱱ ᱡᱟᱹᱥᱛᱤ ᱫᱚ ᱯᱟᱞᱮᱫ ᱚᱞᱪᱤᱠᱤ ᱨᱮᱱᱟᱜ ᱚᱱᱟ ᱫᱩᱠ ᱫᱚ ᱯᱟᱞᱮᱫ ᱮᱴᱟᱜ ᱦᱚᱲ ᱫᱚ ᱛᱤᱱᱟᱹᱜ ᱠᱚ ᱵᱩᱡᱷᱟᱹᱣ ᱫᱟᱲᱮᱭᱟᱜᱼᱟ ᱥᱮ ᱵᱟᱝ, ᱩᱲᱤᱥᱥᱟ ᱦᱚᱲ ᱫᱚ ᱛᱤᱱᱟᱹᱜ ᱠᱚ ᱵᱩᱡᱷᱟᱹᱣ ᱫᱟᱲᱮᱭᱟᱜᱼᱟ ᱥᱮ ᱵᱟᱝ᱾ ᱡᱟᱱᱟᱢ ᱟᱠᱟᱱ ᱨᱮᱦᱚᱸᱭ, ᱞᱮᱠᱤᱱ ᱦᱟᱨᱟ ᱵᱩᱨᱩ ᱢᱟ ᱟᱞᱮ ᱴᱷᱮᱱ ᱜᱮ ᱦᱟᱨᱟ ᱵᱩᱨᱩ ᱟᱠᱟᱱᱟᱭ᱾ ᱟᱨ ᱱᱚᱰᱮ ᱠᱷᱚᱱ ᱜᱮ ᱥᱟᱱᱟᱢᱟᱜ ᱠᱟᱹᱢᱤ ᱦᱚᱨᱟ ᱦᱩᱭ ᱟᱠᱟᱱᱟ᱾ ᱮᱱᱠᱷᱟᱱ ᱱᱤᱦᱟᱹᱛ ᱜᱮ ᱚᱱᱟ ᱫᱩᱠ ᱫᱚ ᱢᱮᱱᱟᱜᱼᱟ᱾ ᱟᱫᱚ ᱚᱱᱟ ᱫᱩᱠ ᱛᱤᱱᱟᱹᱜ ᱠᱚ ᱴᱷᱤᱠᱟᱹᱭᱮᱫᱼᱟ, ᱟᱨ ᱡᱟᱦᱟᱸ ᱜᱮ ᱨᱚᱲ ᱯᱟᱨᱚᱢ ᱠᱟᱜ ᱠᱟᱱᱟ ᱠᱚ ᱠᱚᱲᱟ ᱠᱚ ᱪᱮ ᱟᱵᱚᱨᱮᱱ ᱦᱚᱲ ᱠᱚ, ᱱᱚᱣᱟ ᱫᱩᱠ ᱠᱚ ᱠᱟᱹᱡ ᱵᱩᱡᱷᱟᱹᱜ ᱠᱟᱱ ᱜᱮᱭᱟ ᱠᱤ ᱛᱮᱦᱮᱧ ᱵᱟᱠᱚ ᱴᱷᱤᱠᱟᱹᱭᱮᱫᱼᱟ ᱠᱤ ᱛᱮᱦᱮᱧ ᱱᱩᱱᱟᱹᱜ ᱢᱟᱨᱟᱝ ᱢᱟᱨᱟᱝ ᱟᱱᱫᱳᱞᱚᱱ ᱠᱚᱨᱚᱱᱰᱤ ᱠᱷᱚᱱ ᱦᱩᱭ ᱟᱠᱟᱱᱟ᱾ ᱟᱨ ᱠᱚᱨᱚᱱᱰᱤ ᱟᱲᱮ ᱯᱟᱥᱮ ᱨᱮᱱ ᱦᱚᱲ ᱫᱚ ᱛᱤᱥᱚᱜ ᱜᱮ ᱚᱞᱪᱤᱠᱤ ᱫᱚ ᱵᱟᱠᱚ ᱵᱤᱨᱳᱫ ᱟᱠᱟᱫ᱾ ᱟᱨ ᱡᱟᱦᱟᱸ ᱛᱤᱱᱟᱹᱝ ᱯᱩᱨᱵᱤ ᱥᱤᱝᱵᱷᱩᱢ ᱠᱷᱚᱱ ᱯᱟᱞᱮᱫ ᱠᱟᱹᱢᱤ ᱦᱩᱭ ᱞᱮᱱᱟ ᱮᱦᱚᱵ ᱠᱷᱚᱱ ᱜᱮ, ᱚᱱᱟ ᱫᱚ ᱱᱤᱦᱟᱹᱛ ᱜᱮ ᱱᱤᱛᱚᱜ ᱟᱨᱚ ᱪᱟᱞᱟᱜᱼᱟ, ᱢᱟᱲᱟᱝ ᱥᱮᱫ ᱪᱟᱞᱟᱜᱼᱟ᱾ ᱟᱨ ᱟᱯᱮ ᱠᱚᱣᱟᱜ ᱫᱩᱞᱟᱹᱲ ᱛᱟᱦᱮᱱ ᱠᱷᱟᱱ ᱱᱤᱦᱟᱹᱛ ᱜᱮ ᱟᱨᱚ ᱞᱟᱦᱟ ᱥᱮᱫ ᱵᱚᱱ ᱠᱟᱹᱢᱤ ᱤᱫᱤᱭᱟ᱾ ᱟᱹᱰᱤ ᱟᱹᱰᱤ ᱥᱟᱨᱦᱟᱣ ᱫᱮᱵᱟᱥᱤᱥ ᱵᱟᱹᱵᱩ᱾ ᱮᱠᱟᱞ᱾ ᱜᱚᱝᱠᱮ, ᱟᱨ ᱡᱟᱦᱟᱸ ᱞᱮᱠᱟ ᱦᱟᱸᱜ ᱱᱤᱛ ᱧᱮᱞᱚᱜ ᱠᱟᱱᱟ ᱡᱮ ᱩᱱᱟᱹᱜ ᱫᱤᱱ ᱞᱟᱦᱟ ᱠᱷᱚᱱᱟᱜ ᱜᱮ ᱢᱤᱫᱴᱟᱝ ᱫᱟᱹᱵᱤ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱡᱷᱟᱲᱠᱷᱚᱸᱰ ᱨᱮ ᱨᱟᱡᱽᱵᱷᱟᱥᱟ ᱥᱟᱱᱛᱟᱞᱤ ᱦᱩᱭᱩᱜ ᱢᱟ ᱢᱮᱱᱛᱮ᱾ ᱮᱱᱠᱷᱟᱱ ᱱᱚᱣᱟᱴᱟᱜ ᱱᱤᱛ ᱫᱷᱟᱹᱵᱤᱡ ᱚᱱᱠᱟ ᱡᱳᱨᱫᱟᱨ ᱵᱤᱨᱳᱫᱷ ᱪᱮᱫᱟᱜ ᱵᱟᱝ ᱧᱮᱞᱚᱜ ᱠᱟᱱᱟ ᱥᱮ ᱡᱳᱨᱫᱟᱨ ᱟᱱᱫᱳᱞᱚᱱ ᱱᱚᱣᱟ ᱠᱚ ᱤᱫᱤ ᱠᱟᱛᱮ ᱪᱮᱫᱟᱜ ᱵᱟᱝ ᱧᱮᱞᱚᱜ ᱠᱟᱱᱟ? ᱮᱠᱪᱩᱭᱮᱞᱤ, ᱡᱷᱟᱲᱠᱷᱚᱸᱰ ᱡᱟᱦᱟᱸ ᱵᱮᱱᱟᱣ ᱟᱠᱟᱱᱟ, ᱡᱚᱛᱚ ᱦᱚᱲ ᱵᱟᱲᱟᱭ ᱫᱚᱨᱠᱟᱨᱚᱜ ᱠᱟᱱᱟ, ᱟᱹᱰᱤ ᱦᱚᱲ ᱵᱟᱠᱚ ᱵᱟᱲᱟᱭᱟ᱾ ᱡᱷᱟᱲᱠᱷᱚᱸᱰ ᱫᱚ ᱞᱤᱝᱜᱩᱭᱤᱥᱴᱤᱠ ᱥᱴᱮᱴ ᱵᱟᱭ ᱵᱮᱱᱟᱣ ᱟᱠᱟᱱᱟ, ᱠᱟᱞᱪᱟᱨᱤᱥᱴᱤᱠ ᱥᱴᱮᱴ ᱵᱮᱱᱟᱣ ᱟᱠᱟᱱᱟ᱾ ᱵᱟᱨ ᱵᱷᱟᱜᱽ, ᱵᱟᱨ ᱠᱟᱨᱚᱱ ᱛᱮ ᱥᱴᱮᱴ ᱵᱮᱱᱟᱜᱼᱟ, ᱢᱤᱫᱴᱤᱡ ᱫᱚ ᱞᱤᱝᱜᱩᱭᱤᱥᱴᱤᱠ ᱥᱴᱮᱴ ᱵᱮᱱᱟᱜᱼᱟ, ᱢᱤᱫᱴᱤᱡ ᱫᱚ ᱠᱟᱞᱪᱟᱨᱤᱥᱴᱤᱠ ᱥᱴᱮᱴ ᱵᱮᱱᱟᱜᱼᱟ᱾ ᱪᱷᱚᱛᱤᱥᱜᱚᱲ ᱦᱚᱸ ᱟᱨ ᱡᱷᱟᱲᱠᱷᱚᱸᱰ ᱦᱚᱸ ᱵᱟᱱᱟᱨ ᱠᱟᱞᱪᱟᱨᱤᱥᱴᱤᱠ ᱠᱟᱱᱟ ᱠᱤᱱ᱾ ᱟᱫᱚ ᱠᱟᱞᱪᱟᱨᱤᱥᱴᱤᱠ ᱫᱚ ᱪᱮᱠᱟᱜᱼᱟ ᱥᱮ, ᱱᱚᱰᱮ ᱥᱚᱢᱟᱵᱮᱥᱤᱠᱚᱨᱚᱱ, ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱥᱚᱢᱟᱵᱮᱥᱤᱠᱚᱨᱚᱱ ᱢᱮᱱᱟᱜᱼᱟ, ᱚᱱᱟ ᱜᱷᱩᱢᱤᱞ ᱢᱮᱱᱟᱜᱼᱟ, ᱢᱟᱱᱮ ᱟᱹᱰᱤ ᱥᱟᱸᱜᱮ, ᱢᱟᱱᱮ ᱦᱤᱥᱟᱹᱵ ᱵᱟᱨᱟᱵᱟᱨᱤ ᱛᱮ ᱦᱟᱱᱛᱮ ᱱᱟᱛᱮ ᱦᱟᱹᱴᱤᱧ ᱟᱠᱟᱱᱟ ᱠᱚ᱾ ᱡᱷᱟᱲᱠᱷᱚᱸᱰ ᱨᱮᱱᱟᱜ ᱵᱷᱟᱜᱽ ᱡᱩᱫᱤ ᱵᱚᱱ ᱧᱮᱞᱟ, ᱪᱮᱛᱟᱱ ᱥᱟᱱᱛᱟᱞ ᱯᱟᱨᱜᱟᱱᱟ ᱨᱮ ᱥᱟᱱᱛᱟᱞ ᱢᱮᱱᱟᱜ ᱠᱚᱣᱟ, ᱟᱨ ᱢᱤᱫ ᱠᱚᱬ ᱨᱮ ᱱᱚᱰᱮ ᱯᱩᱨᱵᱤ ᱥᱤᱝᱵᱷᱩᱢ ᱨᱮ ᱟᱨ ᱠᱚᱞᱦᱟᱱ ᱨᱮ ᱠᱤᱪᱷᱩ ᱥᱟᱱᱛᱟᱲ ᱢᱮᱱᱟᱜ ᱠᱚᱣᱟ᱾ ᱤᱱᱟᱹ ᱯᱚᱨᱮ ᱵᱚᱱ ᱧᱮᱞᱟ ᱪᱷᱳᱴᱟ ᱱᱟᱜᱽᱯᱩᱨ ᱨᱮ ᱠᱚᱢ ᱦᱤᱥᱥᱟ ᱨᱮ ᱢᱮᱱᱟᱜ ᱠᱚᱣᱟ, ᱯᱩᱨᱟᱹ ᱦᱤᱥᱥᱟ ᱨᱮᱫᱚ ᱵᱟᱝ᱾ ᱤᱱᱟᱹ ᱯᱚᱨᱮ ᱩᱨᱟᱣ ᱢᱮᱱᱟᱜ ᱠᱚᱣᱟ, ᱞᱟᱲᱠᱟ ᱢᱮᱱᱟᱜ ᱠᱚᱣᱟ᱾ ᱮᱱᱠᱷᱟᱱ ᱱᱚᱰᱮ ᱞᱤᱝᱜᱩᱭᱤᱥᱴᱤᱠ ᱪᱤᱠᱟᱹᱜ ᱜᱮᱭᱟ ᱥᱮ, ᱟᱹᱰᱤ ᱠᱟᱹᱡ ᱯᱨᱚᱵᱞᱮᱢ ᱜᱮᱭᱟ᱾ ᱞᱤᱝᱜᱩᱭᱤᱥᱴᱤᱠ ᱢᱤᱫ ᱫᱷᱟᱣ ᱛᱮᱫᱚ ᱵᱟᱝ ᱞᱟᱹᱜᱩᱜᱼᱟ, ᱪᱮᱫᱟᱜ ᱠᱤ ᱟᱞᱟᱜᱽ ᱟᱞᱟᱜᱽ ᱰᱤᱥᱴᱨᱤᱠᱴ ᱨᱮ ᱟᱞᱟᱜᱽ ᱟᱞᱟᱜᱽ ᱞᱮᱝᱜᱩᱭᱮᱡᱽ ᱢᱮᱱᱟᱜᱼᱟ᱾ ᱦᱮᱸ, ᱮᱱᱠᱷᱟᱱ ᱩᱱᱟᱹᱜ ᱥᱚᱸᱜᱮ ᱫᱚ ᱱᱟᱜ ᱚᱞᱪᱤᱠᱤ ᱫᱚ ᱞᱟᱹᱜᱩ ᱫᱟᱲᱮᱭᱟᱜᱼᱟ, ᱪᱮᱫᱟᱜ ᱠᱤ ᱱᱚᱣᱟ ᱫᱚ ᱟᱵᱚ ᱵᱚᱱ ᱵᱟᱲᱟᱭᱟ ᱥᱟᱱᱛᱷᱟᱞᱤ ᱡᱟᱦᱟᱸ ᱨᱟᱡᱽ ᱵᱷᱟᱥᱟ, ᱨᱟᱡᱽ ᱵᱷᱟᱥᱟ ᱨᱮᱱᱟᱜ ᱫᱩᱭᱛᱮ ᱨᱟᱡᱽ ᱵᱷᱟᱥᱟ ᱫᱚ ᱮᱢ ᱟᱠᱟᱫ, ᱯᱨᱚᱛᱷᱚᱢ ᱨᱟᱡᱽ ᱵᱷᱟᱥᱟ ᱵᱟᱭ ᱵᱮᱱᱟᱣ ᱟᱠᱟᱱᱟ, ᱨᱟᱡᱽ ᱵᱷᱟᱥᱟ ᱫᱚ ᱵᱮᱱᱟᱣ ᱟᱠᱟᱱᱟ᱾ ᱟᱹᱰᱤ ᱦᱚᱲ ᱠᱚ ᱢᱮᱱᱟ ᱨᱟᱡᱽ ᱵᱷᱟᱥᱟ ᱵᱟᱭ ᱵᱮᱱᱟᱣ ᱟᱠᱟᱱᱟ᱾ ᱵᱟᱝ, ᱡᱷᱟᱲᱠᱷᱚᱸᱰ ᱨᱮ ᱫᱩᱛᱤᱭᱚ ᱨᱟᱡᱽ ᱵᱷᱟᱥᱟ ᱫᱚ ᱵᱮᱱᱟᱣ ᱟᱠᱟᱱᱟ, ᱢᱮᱱᱠᱷᱟᱱ ᱯᱨᱚᱛᱷᱚᱢ ᱨᱟᱡᱽ ᱵᱷᱟᱥᱟ ᱵᱮᱱᱟᱜ ᱫᱚᱨᱠᱟᱨᱚᱜ ᱠᱟᱱᱟ, ᱡᱟᱦᱟᱸ ᱵᱟᱭ ᱵᱮᱱᱟᱣ ᱟᱠᱟᱱᱟ᱾ ᱦᱤᱱᱫᱤ ᱟᱨ ᱱᱚᱰᱮ ᱡᱟᱦᱟᱸ ᱞᱮᱠᱟ ᱮᱢ ᱟᱠᱟᱱᱟ, ᱩᱨᱫᱩ ᱡᱟᱦᱟᱸ ᱞᱮᱠᱟ ᱮᱢ ᱟᱠᱟᱱᱟ, ᱚᱱᱠᱟᱜᱮ ᱯᱨᱚᱛᱷᱚᱢ ᱨᱟᱡᱽ ᱵᱷᱟᱥᱟ ᱫᱚ ᱥᱟᱱᱛᱷᱟᱞᱤ ᱵᱟᱝ ᱵᱮᱱᱟᱣ ᱟᱠᱟᱱᱟ, ᱡᱟᱦᱟᱸ ᱠᱟᱨᱚᱱ ᱛᱮ ᱟᱹᱰᱤ ᱜᱟᱱ ᱠᱟᱹᱢᱤ ᱨᱮ ᱪᱮ ᱰᱤᱯᱟᱨᱴᱢᱮᱱᱴᱟᱞᱤ ᱟᱵᱚ ᱥᱚᱦᱭᱳᱜᱽ ᱵᱟᱵᱚᱱ ᱧᱟᱢᱮᱫ᱾ ᱟᱫᱚ ᱱᱚᱣᱟ ᱞᱟᱹᱜᱤᱫ ᱫᱚ ᱵᱟᱨ ᱵᱟᱨ ᱜᱮ ᱰᱤᱢᱟᱱᱰᱚᱜ ᱠᱟᱱᱟ ᱜᱚᱨᱢᱮᱱᱴ ᱴᱷᱮᱱ᱾ ᱟᱨ ᱟᱵᱚ ᱢᱟ ᱵᱟᱠᱚ ᱢᱮᱱᱟ, ᱰᱤᱢᱟᱱᱰ ᱜᱮᱵᱚᱱ ᱵᱟᱲᱟᱭᱟ᱾ ᱱᱚᱰᱮ ᱢᱟ ᱵᱤᱯᱚᱫ ᱯᱚᱨᱤᱥᱛᱷᱤᱛᱤ, ᱚᱱᱟ ᱢᱟᱲᱟᱝ ᱨᱚᱜᱷᱩᱵᱚᱨ ᱫᱟᱥ ᱮ ᱛᱟᱦᱮᱸᱜᱼᱟ, ᱨᱚᱜᱷᱩᱵᱚᱨ ᱫᱟᱥ ᱩᱱᱤ ᱞᱮᱱᱰ ᱮᱠᱴ ᱮ ᱪᱷᱮᱲᱪᱷᱟᱲ ᱨᱮ ᱞᱟᱜᱟᱣ ᱞᱮᱱᱟᱭ, ᱮᱠᱫᱚᱢ ᱟᱹᱫᱤᱵᱟᱹᱥᱤ ᱠᱚᱣᱟᱜ ᱦᱟᱥᱟ ᱚᱠᱟ ᱞᱮᱠᱟᱛᱤᱧ ᱪᱷᱮᱲᱪᱷᱟᱲᱟ, ᱚᱱᱟ ᱨᱮᱜᱮ ᱛᱟᱦᱮᱸᱜᱼᱟᱭ᱾ ᱚᱱᱟ ᱯᱚᱨᱮ ᱟᱵᱚ ᱱᱩᱭ ᱢᱩᱠᱷᱭᱚᱢᱚᱱᱛᱨᱤ ᱦᱮᱢᱚᱱᱛ ᱥᱚᱨᱮᱱ ᱱᱤᱛᱚᱜ ᱢᱮᱱᱟᱭᱟ, ᱱᱩᱭ ᱯᱟᱨᱴᱤ ᱯᱩᱨᱱᱚᱛᱟ ᱵᱚᱦᱩᱢᱚᱛ ᱨᱮ ᱵᱟᱹᱱᱩᱜ ᱮᱛᱮ, ᱠᱚᱝᱜᱨᱮᱥ ᱡᱟᱦᱟᱸᱭ ᱢᱮᱛᱟᱭ ᱠᱟᱱᱟ ᱚᱱᱛᱮ ᱪᱟᱞᱟᱜ ᱠᱟᱱᱟᱭ, ᱩᱞᱴᱟᱹ ᱥᱤᱫᱷᱟᱹ ᱱᱩᱭ ᱦᱚᱸ ᱠᱟᱹᱢᱤ ᱟᱠᱟᱭ ᱛᱟᱦᱮᱱ ᱠᱟᱱᱟ᱾ ᱢᱮᱱᱠᱷᱟᱱ ᱠᱟᱹᱦᱤ ᱱᱟ ᱠᱟᱹᱦᱤ ᱯᱚᱞᱤᱴᱤᱠᱟᱞᱤ ᱱᱚᱣᱟ ᱫᱚ ᱫᱷᱩᱢᱤᱞ ᱠᱟᱱᱟ, ᱯᱚᱞᱤᱴᱤᱠᱟᱞᱤ ᱢᱚᱛᱞᱚᱵ ᱰᱤᱢᱮᱨᱤᱴᱥ ᱠᱟᱱᱟ᱾ ᱛᱮᱦᱮᱧ ᱥᱟᱱᱛᱷᱟᱞᱤ ᱵᱷᱟᱥᱟ ᱵᱟᱝ ᱵᱮᱱᱟᱜ ᱨᱮᱱᱟᱜ, ᱨᱟᱡᱽ ᱵᱷᱟᱥᱟ ᱵᱟᱝ ᱵᱮᱱᱟᱜ ᱨᱮᱱᱟᱜ ᱠᱟᱨᱚᱱ ᱫᱚ ᱦᱩᱭᱩᱜ ᱠᱟᱱᱟ ᱥᱟᱢᱟᱡᱤᱠ ᱫᱚ ᱵᱟᱝ ᱠᱟᱱᱟ, ᱱᱚᱣᱟ ᱫᱚ ᱨᱟᱡᱽᱱᱤᱛᱤᱠ ᱥᱚᱢᱚᱥᱭᱟ ᱠᱟᱱᱟ᱾ ᱟᱨ ᱡᱟᱦᱟᱸ ᱛᱤᱱᱟᱹᱜ ᱨᱟᱡᱽᱱᱤᱛᱤᱠ ᱱᱚᱰᱮ ᱨᱮᱱ ᱦᱚᱲ ᱢᱮᱱᱟᱜ ᱠᱚᱣᱟ, ᱱᱩᱠᱩ ᱚᱱᱟ ᱯᱨᱚᱛᱤ ᱯᱟᱞᱮᱫ ᱫᱩᱞᱟᱹᱲ ᱵᱟᱹᱱᱩᱜ ᱟᱹᱱᱤᱡ, ᱥᱮ ᱥᱟᱱᱛᱟᱲ ᱠᱟᱱ ᱨᱮᱦᱚᱸ ᱠᱚ ᱥᱟᱱᱛᱟᱲ ᱛᱮ ᱯᱟᱞᱮ ᱵᱟᱠᱚ ᱨᱚᱲᱮᱜᱼᱟ, ᱚᱱᱟᱛᱮ ᱯᱟᱞᱮᱫ ᱪᱮ ᱫᱩᱞᱟᱹᱲ ᱵᱟᱹᱱᱩᱜ ᱟᱹᱱᱤᱡ, ᱚᱱᱟ ᱛᱮᱜᱮ ᱵᱟᱝ ᱦᱩᱭᱩᱜ ᱠᱟᱱᱟ᱾ ᱵᱟᱠᱷᱟᱱ ᱫᱚ ᱱᱤᱛᱚᱜ ᱛᱮᱫᱚ ᱦᱩᱭᱩᱜ ᱫᱚᱨᱠᱟᱨ, ᱪᱮᱫᱟᱜ ᱠᱤ 23 ᱥᱟᱞ ᱦᱩᱭᱱᱟ ᱟᱨ ᱥᱛᱷᱤᱨ ᱥᱚᱨᱠᱟᱨ, ᱵᱟᱨᱭᱟ ᱵᱟᱨᱭᱟ ᱥᱛᱷᱤᱨ ᱥᱚᱨᱠᱟᱨ ᱵᱚᱱ ᱧᱮᱞ ᱠᱮᱜᱼᱟ᱾ ᱵᱤᱡᱮᱯᱤ ᱨᱮᱫᱚ ᱢᱤᱫᱴᱤᱡ ᱡᱤᱱᱤᱥ ᱟᱹᱰᱤ ᱪᱮᱦᱨᱟ ᱦᱩᱭᱱᱟ, ᱚᱞᱪᱤᱠᱤ ᱤᱫᱤ ᱠᱟᱛᱮ ᱟᱹᱰᱤ ᱥᱚᱠᱛᱚᱭ ᱠᱟᱹᱢᱤ ᱠᱮᱜᱼᱟ, ᱡᱟᱦᱟᱸ ᱫᱚ ᱠᱤᱛᱟᱹᱵ ᱪᱷᱟᱯᱟᱭᱮᱱᱟ ᱟᱨ ᱤᱵᱷᱮᱱ ᱡᱟᱦᱟᱸ ᱛᱤᱱᱟᱹᱜ ᱜᱮ ᱥᱚᱨᱠᱟᱨᱤ ᱦᱩᱰᱤᱧ ᱠᱷᱚᱱ ᱢᱟᱨᱟᱝ ᱦᱟᱹᱵᱤᱡ ᱚᱫᱷᱤᱠᱟᱨᱤᱭᱟᱜ ᱚᱯᱷᱤᱥ ᱡᱟᱦᱟᱸ ᱛᱟᱦᱮᱸ ᱨᱟᱡᱽ ᱵᱷᱚᱵᱚᱱ ᱦᱟᱹᱵᱤᱡ, ᱡᱮᱛᱮ ᱨᱮ ᱚᱞᱪᱤᱠᱤ ᱛᱮ ᱚᱯᱷᱤᱥᱤᱭᱟᱞ ᱮᱰᱨᱮᱥ ᱚᱞ ᱮᱱᱟ, ᱚᱯᱷᱤᱥ ᱨᱮᱱᱟᱜ ᱧᱩᱛᱩᱢ ᱚᱞ ᱮᱱᱟ, ᱱᱚᱣᱟ ᱛᱮᱫ ᱮ ᱠᱟᱹᱢᱤ ᱠᱮᱜᱼᱟ, ᱡᱟᱦᱟᱸ ᱫᱚ ᱟᱹᱰᱤ ᱟᱹᱰᱤ ᱵᱷᱟᱹᱜᱤ ᱠᱟᱹᱢᱤ ᱠᱟᱱᱟ᱾ ᱢᱤᱫᱴᱤᱡ ᱜᱮᱨ ᱟᱹᱫᱤᱵᱟᱹᱥᱤ ᱟᱹᱫᱤᱵᱟᱹᱥᱤ ᱠᱚᱣᱟᱜ ᱩᱱᱟᱹᱜ ᱫᱟᱨᱡᱟᱭ ᱮᱢ ᱠᱮᱜᱼᱟ, ᱚᱱᱟ ᱞᱟᱹᱜᱤᱫ ᱟᱹᱰᱤ ᱜᱮ ᱵᱤᱡᱮᱯᱤ ᱫᱚ ᱠᱤᱪᱷᱩ ᱜᱟᱱ ᱠᱟᱹᱢᱤ ᱫᱚ ᱟᱹᱰᱤ ᱵᱮᱥ ᱮ ᱠᱟᱹᱢᱤ ᱞᱮᱫᱟ᱾ ᱤᱱᱟᱹ ᱯᱚᱨᱮ ᱱᱤᱛᱚᱜ ᱡᱷᱟᱲᱠᱷᱚᱸᱰ ᱜᱚᱨᱢᱮᱱᱴ ᱟᱜ ᱡᱤᱢᱢᱮᱫᱟᱨᱤ ᱠᱟᱱᱟ ᱠᱤ ᱚᱞᱪᱤᱠᱤ ᱚᱠᱟ ᱞᱮᱠᱟᱛᱤᱧ ᱵᱷᱟᱥᱟ, ᱟᱫᱚ ᱱᱩᱭ ᱢᱟ ᱱᱤᱛᱤ ᱜᱮ ᱵᱟᱭ ᱵᱮᱱᱟᱣ ᱫᱟᱲᱮᱭᱟᱜ ᱠᱟᱱᱟ᱾ ᱡᱮᱛᱮ ᱠᱷᱚᱱ ᱫᱩᱠ ᱠᱟᱛᱷᱟ ᱠᱟᱱᱟ, ᱫᱤᱥᱚᱢ ᱡᱟᱠᱟᱛ ᱨᱮᱱ ᱦᱚᱲ ᱵᱟᱲᱟᱭ, ᱱᱚᱣᱟ ᱵᱷᱤᱰᱤᱭᱳ ᱢᱟᱫᱽᱫᱷᱚᱢ ᱛᱮᱠᱚ ᱵᱟᱲᱟᱭᱟ, ᱱᱩᱭ ᱜᱚᱨᱢᱮᱱᱴ ᱟᱜ ᱱᱤᱛᱤ ᱵᱮᱱᱟᱣ ᱨᱮᱱᱟᱜ ᱛᱟᱹᱨᱤᱠᱟ ᱴᱷᱤᱠ ᱵᱟᱹᱱᱩᱜ ᱟᱹᱱᱤᱡ, ᱡᱟᱦᱟᱸ ᱠᱟᱨᱚᱱ ᱛᱮ ᱥᱛᱷᱟᱱᱤᱭ ᱱᱤᱛᱤ ᱵᱟᱭ ᱵᱮᱱᱟᱣ ᱫᱟᱲᱮᱭᱟᱜ ᱠᱟᱱᱟ, ᱨᱳᱡᱽᱜᱟᱨ ᱱᱤᱛᱤ ᱵᱟᱭ ᱵᱮᱱᱟᱣ ᱫᱟᱲᱮᱭᱟᱜ ᱠᱟᱱᱟ, ᱩᱫᱽᱫᱳᱜᱽ ᱱᱤᱛᱤ ᱵᱟᱭ ᱵᱮᱱᱟᱣ ᱫᱟᱲᱮᱭᱟᱜ ᱠᱟᱱᱟ, ᱵᱤᱥᱛᱷᱟᱯᱚᱱ ᱱᱤᱛᱤ ᱵᱟᱭ ᱵᱮᱱᱟᱣ ᱫᱟᱲᱮᱭᱟᱜ ᱠᱟᱱᱟ, ᱡᱟᱦᱟᱸ ᱠᱚᱨᱮ ᱡᱷᱟᱲᱠᱷᱚᱸᱰ ᱨᱮᱱ ᱦᱚᱲᱟᱜ ᱥᱛᱷᱤᱛᱤ ᱟᱨ ᱯᱚᱨᱤᱥᱛᱷᱤᱛᱤ ᱡᱟᱦᱟᱸ ᱛᱮ ᱫᱤᱱ ᱯᱨᱚᱛᱤ ᱫᱤᱱ ᱠᱷᱟᱨᱟᱯ ᱤᱫᱤᱜ ᱠᱟᱱᱟ᱾ ᱟᱨ ᱦᱚᱲ ᱡᱩᱫᱤ ᱱᱚᱰᱮ ᱠᱷᱚᱱ ᱠᱚ ᱯᱞᱟᱭᱚᱱ ᱤᱫᱤᱭᱟ, ᱛᱮᱦᱮᱧ ᱜᱩᱡᱽᱨᱟᱴ ᱨᱮᱠᱚ ᱪᱟᱞᱟᱜ ᱠᱟᱱᱟ, ᱵᱮᱝᱜᱟᱞᱳᱨ ᱠᱚ ᱪᱟᱞᱟᱜ ᱠᱟᱱᱟ, ᱟᱹᱰᱤ ᱦᱚᱲ ᱛᱟᱢᱤᱞᱱᱟᱰᱩ, ᱟᱹᱰᱤ ᱟᱞᱟᱜᱽ ᱟᱞᱟᱜᱽ ᱡᱟᱭᱜᱟ ᱠᱚ ᱪᱟᱞᱟᱜ ᱠᱟᱱᱟ᱾ ᱮᱱᱠᱷᱟᱱ ᱱᱚᱰᱮ ᱪᱤᱠᱟᱹᱜ ᱠᱟᱱᱟ, ᱱᱚᱰᱮ ᱨᱮᱱ ᱦᱚᱲ ᱡᱩᱣᱟᱹᱱ ᱠᱚᱠᱚ 35% ᱡᱩᱣᱟᱹᱱ ᱵᱟᱦᱨᱮ ᱡᱩᱫᱤ ᱪᱟᱞᱟᱜᱼᱟᱭ, ᱮᱱᱠᱷᱟᱱ ᱚᱠᱚᱭ ᱟᱱᱫᱳᱞᱚᱱᱟ? ᱮᱱᱠᱷᱟᱱ ᱟᱱᱫᱳᱞᱚᱱ ᱚᱱᱟᱛᱮ ᱵᱟᱭ ᱧᱮᱞᱚᱜ ᱠᱟᱱᱟ, ᱟᱹᱵᱤᱱᱟᱜ ᱠᱟᱛᱷᱟ ᱦᱤᱥᱟᱹᱵ ᱛᱮ ᱟᱱᱫᱳᱞᱚᱱ ᱪᱮᱫᱟᱜ ᱵᱟᱭ ᱧᱮᱞᱚᱜ ᱠᱟᱱᱟ? ᱚᱱᱟᱛᱮ ᱟᱱᱫᱳᱞᱚᱱ ᱵᱟᱭ ᱧᱮᱞᱚᱜ ᱠᱟᱱᱟ, ᱪᱮᱫᱟᱜ ᱠᱤ 18 ᱥᱟᱞ ᱠᱷᱚᱱ 30 ᱥᱟᱞ 35 ᱥᱟᱞ ᱨᱮᱱ ᱠᱚᱲᱟ ᱫᱚ ᱡᱷᱟᱲᱠᱷᱚᱸᱰ ᱨᱮᱜᱮ ᱵᱟᱹᱱᱩᱜ ᱠᱚᱣᱟ᱾ ᱩᱱᱠᱩ ᱠᱚ ᱩᱴᱷᱟᱹᱣ ᱮᱱᱟ, ᱠᱟᱹᱢᱤ ᱫᱤᱥᱚᱢ ᱛᱮᱠᱚ ᱪᱟᱞᱟᱣ ᱮᱱᱟ, ᱠᱩᱲᱤ ᱦᱩᱭᱩᱜ ᱭᱟ ᱠᱚᱲᱟ ᱦᱩᱭᱩᱜ, 35% ᱠᱚᱲᱟ ᱠᱩᱲᱤ ᱠᱚ ᱚᱴᱟᱝ ᱮᱱᱟ᱾ ᱮᱱᱠᱷᱟᱱ ᱟᱵᱚ ᱵᱚᱱ ᱵᱟᱲᱟᱭᱟ, ᱤᱱᱰᱤᱭᱟ ᱨᱮᱱᱟᱜ ᱨᱮᱥᱤᱭᱳ ᱦᱤᱥᱟᱹᱵ ᱛᱮᱵᱚᱱ ᱧᱮᱞᱟ ᱠᱤ 35% ᱱᱤᱛᱚᱜ ᱵᱚᱨᱛᱚᱢᱟᱱ ᱭᱩᱛᱷ ᱢᱮᱱᱟᱜ ᱠᱚᱣᱟ, ᱡᱟᱦᱟᱸ ᱫᱚ ᱴᱳᱴᱟᱞ ᱡᱩᱫᱤ ᱠᱟᱞᱠᱩᱞᱮᱥᱚᱱ ᱠᱚᱣᱟ ᱵᱚᱱ 65% ᱠᱚ ᱦᱩᱭᱩᱜᱼᱟ, ᱞᱮᱠᱤᱱ ᱯᱨᱚᱛᱮᱠ ᱥᱴᱮᱴ ᱨᱮᱫᱚ ᱟᱡᱟᱜ 35% ᱜᱮᱛᱚ ᱢᱮᱱᱟᱭᱟ, 35 35 ᱠᱟᱛᱮ ᱜᱮ ᱥᱮ ᱢᱮᱥᱟ ᱟᱠᱟᱱᱟ᱾ ᱚᱱᱠᱟ ᱜᱮ ᱡᱷᱟᱲᱠᱷᱚᱸᱰ ᱥᱴᱮᱴ ᱨᱮᱱ 35% ᱭᱩᱛᱷ ᱫᱚ ᱵᱟᱦᱨᱮ ᱨᱮ ᱢᱮᱱᱟᱜ ᱠᱚᱣᱟ, ᱟᱨ ᱡᱟᱦᱟᱸ ᱵᱟᱹᱠᱤ ᱠᱚ ᱥᱟᱨᱮᱡ ᱮᱱᱟ, 30% ᱭᱩᱛᱷ, ᱱᱩᱠᱩ ᱫᱚᱠᱚ ᱪᱤᱠᱟᱹᱭᱮᱱᱟ? ᱱᱩᱠᱩ ᱚᱠᱚᱭ ᱫᱚ ᱚᱞᱚᱜ ᱨᱮ ᱢᱮᱱᱟᱭᱟ, ᱚᱠᱚᱭ ᱫᱚ ᱯᱟᱲᱦᱟᱜ ᱨᱮ ᱢᱮᱱᱟᱭᱟ, ᱚᱠᱚᱭ ᱫᱚ ᱠᱤᱪᱷᱩ ᱜᱟᱱ ᱱᱚᱠᱨᱤ ᱨᱮ ᱡᱷᱟᱹᱞᱤ ᱟᱠᱟᱱᱟᱭ, ᱮᱱᱠᱷᱟᱱ ᱱᱚᱰᱮ ᱠᱷᱚᱱ ᱵᱟᱠᱚ ᱚᱰᱚᱠ ᱫᱟᱲᱮᱭᱟᱜ ᱠᱟᱱᱟ᱾ ᱮᱱᱠᱷᱟᱱ ᱱᱚᱣᱟ ᱠᱚᱫᱚ ᱟᱱᱫᱳᱞᱚᱱ ᱦᱩᱭᱩᱜᱼᱟ ᱛᱚ, ᱮᱱᱠᱷᱟᱱ ᱟᱱᱫᱳᱞᱚᱱ ᱵᱟᱭ ᱚᱰᱚᱠᱚᱜ ᱠᱟᱱᱛᱮ ᱵᱟᱭ ᱧᱮᱞᱚᱜᱚᱜ ᱠᱟᱱᱟ᱾ ᱥᱟᱹᱨᱤ ᱠᱟᱛᱷᱟ ᱠᱟᱱ ᱜᱮᱭᱟ, ᱵᱟᱭ ᱧᱮᱞᱚᱜᱚᱜ ᱠᱟᱱᱟ ᱟᱱᱫᱳᱞᱚᱱ ᱵᱟᱝ ᱠᱟᱨᱚᱱ ᱛᱮ᱾ ᱱᱚᱜᱼᱚ ᱱᱚᱣᱟ ᱠᱟᱨᱚᱱ ᱠᱟᱱᱟ ᱛᱮᱦᱮᱧ ᱨᱟᱡᱽᱵᱷᱟᱥᱟ ᱥᱮ ᱚᱞᱪᱤᱠᱤ ᱡᱟᱦᱟᱸ ᱩᱛᱱᱟᱹᱣ ᱨᱮᱱᱟᱜ ᱛᱟᱦᱮᱸᱜᱼᱟ ᱡᱷᱟᱲᱠᱷᱚᱸᱰ ᱯᱚᱱᱚᱛ ᱨᱮ, ᱱᱚᱣᱟ ᱵᱟᱝ ᱦᱩᱭ ᱫᱟᱲᱮ ᱟᱠᱟᱱᱟ᱾ ᱚᱱᱟ ᱟᱹᱰᱤ ᱟᱞᱮ ᱫᱩᱠ ᱨᱮ ᱢᱮᱱᱟᱜ ᱞᱮᱭᱟ, ᱟᱹᱰᱤ ᱟᱹᱰᱤ ᱫᱩᱠ ᱨᱮ ᱢᱮᱱᱟᱜ ᱞᱮᱭᱟ᱾ ᱱᱚᱣᱟ ᱠᱚ ᱱᱟᱯᱟᱭ ᱞᱟᱹᱜᱤᱫ ᱛᱮᱜᱮ ᱟᱵᱚ ᱡᱩᱣᱟᱹᱱ ᱠᱚ ᱴᱨᱮᱱᱤᱝ ᱵᱚᱱ ᱮᱢᱟ ᱠᱚ ᱠᱟᱱᱟ, ᱛᱟᱠᱤ ᱥᱟᱢᱟᱡᱤᱠ ᱟᱨ ᱥᱟᱝᱵᱤᱫᱷᱟᱱᱤᱠ ᱡᱩᱫᱤ ᱠᱚ ᱵᱟᱲᱟᱭ ᱞᱮᱠᱷᱟᱱ, ᱛᱮᱦᱮᱧ ᱵᱷᱟᱥᱟ ᱤᱫᱤ ᱠᱟᱛᱮ, ᱥᱚᱝᱥᱠᱨᱤᱛᱤ ᱤᱫᱤ ᱠᱟᱛᱮ ᱡᱟᱦᱟᱸ ᱟᱵᱚᱣᱟᱜ ᱠᱚᱨᱛᱚᱵᱽᱵᱚ ᱠᱟᱱᱟ, ᱥᱚᱝᱵᱤᱫᱷᱟᱱ ᱨᱮᱱᱟᱜ 51 ᱨᱮ ᱡᱟᱦᱟᱸ ᱟᱵᱚᱣᱟᱜ ᱠᱚᱨᱛᱚᱵᱽᱵᱚ ᱮᱢ ᱟᱠᱟᱫ, ᱱᱚᱣᱟ ᱠᱚ ᱦᱚᱲ ᱠᱚ ᱴᱷᱤᱠᱟᱹᱭᱟ ᱦᱩᱱᱟᱹᱝ᱾ ᱠᱷᱟᱱ ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱚᱱᱟ ᱠᱟᱨᱚᱱ ᱛᱮᱜᱮ ᱟᱵᱚ ᱢᱟᱱᱮ ᱵᱟᱲᱟᱭ ᱞᱮᱠᱷᱟᱱ ᱦᱚᱲ ᱟᱡᱟᱜ ᱡᱟᱦᱟᱸ ᱡᱤᱢᱢᱮᱫᱟᱨᱤ ᱠᱟᱱᱟ, ᱫᱟᱭᱤᱛᱛᱚ ᱠᱟᱱᱟ, ᱱᱚᱣᱟᱭ ᱦᱟᱛᱟᱣ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱱᱚᱣᱟ ᱠᱚ ᱠᱩᱠᱞᱤ ᱞᱟᱹᱜᱤᱫ, ᱛᱟᱠᱤ ᱫᱤᱥᱚᱢ ᱦᱚᱲ ᱠᱚ ᱱᱚᱣᱟ ᱠᱚᱠᱚ ᱵᱟᱲᱟᱭ ᱞᱮᱱᱟ᱾ ᱮᱠᱟᱞ᱾ ᱜᱚᱝᱠᱮ, ᱡᱟᱦᱟᱸ ᱞᱮᱠᱟ ᱦᱟᱸᱜ ᱱᱤᱛ ᱫᱩᱢᱠᱟ ᱨᱮ ᱟᱨ ᱢᱤᱫ ᱜᱷᱚᱴᱚᱱᱟ ᱧᱮᱞ ᱞᱮᱱᱟ, ᱡᱟᱦᱟᱸ ᱫᱚ ᱢᱤᱫᱴᱟᱝ ᱡᱤᱥᱩ ᱡᱟᱦᱮᱨ ᱢᱮᱱᱛᱮ ᱠᱚ ᱛᱮᱭᱟᱨ ᱟᱠᱟᱫᱟ᱾ ᱟᱨ ᱱᱚᱝᱠᱟ ᱦᱚᱸ ᱧᱮᱞᱚᱜ ᱠᱟᱱᱟ, ᱱᱤᱛ ᱠᱚ ᱡᱤᱥᱩ ᱡᱟᱦᱮᱨ ᱠᱚ ᱛᱮᱭᱟᱨ ᱮᱫᱟ, ᱦᱤᱡᱩᱜ ᱠᱟᱱ ᱨᱮ ᱥᱤᱵ ᱡᱟᱦᱮᱨ ᱠᱚ ᱛᱮᱭᱟᱨᱟ, ᱟᱨ ᱚᱱᱟ ᱛᱟᱭᱚᱢ ᱫᱩᱨᱜᱟᱹ ᱡᱟᱦᱮᱨ ᱦᱚᱸᱠᱚ ᱛᱮᱭᱟᱨᱟ᱾ ᱮᱱᱠᱷᱟᱱ ᱱᱚᱝᱠᱟ ᱱᱚᱣᱟ ᱠᱚ ᱤᱫᱤ ᱠᱟᱛᱮᱫ ᱟᱹᱵᱤᱱ ᱪᱮᱫ ᱵᱤᱱ ᱢᱮᱱᱟ? ᱥᱮᱫᱟᱭ ᱠᱷᱚᱱ ᱜᱮ ᱟᱵᱚ ᱫᱚ ᱟᱹᱰᱤ ᱱᱤᱨᱲᱟᱹ ᱦᱚᱲ ᱠᱟᱱᱟ ᱵᱚᱱ, ᱟᱹᱰᱤ ᱱᱟᱯᱟᱭ ᱦᱚᱲ ᱠᱟᱱᱟ ᱵᱚᱱ᱾ ᱚᱱᱟ ᱛᱮᱜᱮ ᱟᱵᱚ ᱫᱚ ᱮᱠᱞᱟ ᱵᱚᱱ ᱛᱟᱦᱮᱸᱭᱮᱱᱟ, ᱪᱟᱦᱮ ᱦᱤᱦᱤᱲᱤ ᱯᱤᱯᱤᱲᱤ, ᱪᱟᱹᱭ ᱜᱟᱲ, ᱪᱟᱢᱯᱟ ᱜᱟᱲ, ᱵᱟᱫᱚᱞᱤ, ᱠᱚᱭᱰᱟ ᱠᱚ ᱵᱟᱹᱜᱤ ᱠᱟᱛᱮᱫ, ᱚᱱᱟ ᱜᱟᱲ ᱠᱚ ᱵᱟᱹᱜᱤ ᱠᱟᱛᱮᱫ ᱟᱵᱚ ᱫᱤᱥᱚᱢ ᱵᱚᱱ ᱵᱮᱱᱟᱣ ᱠᱮᱜᱼᱟ᱾ ᱱᱚᱜᱼᱚᱭ ᱫᱤᱥᱚᱢ, ᱢᱟᱱᱮ ᱵᱚᱝᱜᱚ ᱫᱤᱥᱚᱢ ᱨᱮᱵᱚᱱ ᱦᱮᱡ ᱮᱱᱟ᱾ ᱵᱚᱝᱜᱚ ᱫᱤᱥᱚᱢ ᱵᱷᱤᱛᱤᱨ ᱨᱮ ᱟᱵᱚ ᱟᱹᱰᱤ ᱜᱟᱱ ᱫᱤᱥᱚᱢ ᱢᱮᱱᱟᱜᱼᱟ᱾ ᱱᱤᱛᱚᱜᱟᱜ ᱡᱷᱟᱲᱠᱷᱚᱸᱰ ᱵᱟᱝᱜᱟᱞ ᱨᱮᱜᱮ ᱛᱟᱦᱮᱸᱜᱼᱟ, ᱱᱤᱛᱚᱜᱟᱜ ᱵᱤᱦᱟᱨ ᱵᱟᱝᱜᱟᱞ ᱨᱮᱜᱮ ᱛᱟᱦᱮᱸᱜᱼᱟ, ᱱᱤᱛᱚᱜᱟᱜ ᱩᱲᱤᱥᱥᱟ ᱵᱟᱝᱜᱟᱞ ᱨᱮᱜᱮ ᱛᱟᱦᱮᱸᱜᱼᱟ᱾ ᱮᱱᱠᱷᱟᱱ ᱵᱟᱝᱜᱟᱞ ᱵᱷᱤᱛᱤᱨ ᱨᱮᱜᱮ ᱡᱟᱦᱟᱸ ᱵᱟᱝᱞᱟᱫᱮᱥ ᱦᱚᱸ ᱵᱟᱝᱜᱟᱞ ᱨᱮᱜᱮ ᱛᱟᱦᱮᱸᱜᱼᱟ᱾ ᱮᱱᱠᱷᱟᱱ ᱟᱵᱚᱣᱟᱜ ᱫᱤᱥᱚᱢ ᱠᱟᱨᱤᱵ 18-19ᱴᱤ ᱫᱤᱥᱚᱢ, ᱡᱟᱦᱟᱸ ᱫᱚ ᱢᱟᱨᱟᱝ ᱫᱤᱥᱚᱢ, ᱱᱚᱰᱮ ᱵᱚᱱ ᱛᱚᱞ ᱫᱚᱦᱚ ᱞᱮᱫᱟ ᱟᱨ ᱟᱵᱚᱣᱟᱜ ᱟᱹᱱ ᱟᱹᱨᱤ ᱢᱟᱹᱡᱷᱤ ᱵᱮᱵᱚᱥᱛᱷᱟ ᱛᱮᱵᱚᱱ ᱛᱚᱞ ᱟᱹᱜᱩ ᱞᱮᱫᱟ᱾ ᱪᱮᱫᱟᱜ? ᱱᱚᱜᱼᱚ ᱱᱚᱣᱟ ᱠᱟᱨᱚᱱ ᱜᱮ, ᱛᱟᱠᱤ ᱟᱵᱚᱨᱤᱱ ᱦᱚᱲ ᱟᱞᱚ ᱠᱚ ᱨᱮᱡ ᱠᱚᱢᱟ, ᱟᱞᱚ ᱠᱚ ᱪᱷᱤᱱ ᱪᱷᱩᱴᱤᱨ ᱠᱚᱢᱟ, ᱟᱞᱚ ᱠᱚ ᱚᱨ ᱥᱟᱺᱜᱤᱧ ᱠᱚᱢᱟ᱾ ᱟᱫᱚ ᱯᱟᱞᱮᱫ ᱥᱟᱱᱛᱷᱟᱞ ᱯᱟᱨᱜᱟᱱᱟ ᱨᱮᱜᱮ ᱱᱚᱣᱟ ᱡᱤᱱᱤᱥ ᱡᱟᱹᱥᱛᱤ ᱧᱮᱞᱚᱜ ᱠᱟᱱᱟ, ᱵᱟᱹᱠᱤ ᱡᱟᱭᱜᱟ ᱠᱷᱚᱱ, ᱵᱟᱹᱠᱤ ᱡᱟᱭᱜᱟ ᱠᱮ ᱢᱩᱠᱟᱵᱞᱮ ᱥᱟᱱᱛᱷᱟᱞ ᱯᱟᱨᱜᱟᱱᱟ ᱨᱮᱜᱮ᱾ ᱪᱮᱫᱟᱜ? ᱪᱮᱫᱟᱜ ᱠᱤ ᱱᱩᱠᱩ ᱫᱚ ᱟᱵᱚᱣᱟᱜ ᱠᱟᱛᱷᱟ ᱦᱤᱥᱟᱹᱵ ᱛᱮ ᱩᱱᱠᱩ ᱫᱚ ᱢᱩᱪᱟᱹᱫ ᱨᱮᱵᱚᱱ ᱵᱟᱹᱜᱤᱭᱟᱜ ᱠᱚᱣᱟ᱾ ᱱᱚᱛᱮ ᱵᱚᱱ ᱚᱨ ᱟᱹᱜᱩᱭᱮᱫ ᱠᱚ ᱛᱟᱦᱮᱸᱫ, ᱱᱩᱠᱩ ᱢᱟ ᱵᱟᱝ ᱠᱚ ᱦᱮᱡ ᱞᱮᱱ, ᱱᱩᱠᱩ ᱢᱟ ᱦᱟᱱᱟ ᱯᱟᱥᱴᱟ ᱠᱚ ᱟᱬᱜᱚᱭᱮᱱᱟ᱾ ᱡᱟᱦᱟᱸ ᱫᱚᱵᱚᱱ ᱢᱟᱱᱟ ᱠᱮᱫ ᱠᱚ ᱛᱟᱦᱮᱸᱫ ᱠᱤ ᱚᱱᱛᱮ ᱫᱚ ᱟᱞᱚᱯᱮ ᱪᱟᱞᱟᱜᱼᱟ, ᱚᱱᱛᱮ ᱫᱚ ᱫᱷᱤᱨᱤ ᱜᱮᱭᱟ, ᱚᱱᱛᱮ ᱫᱚ ᱪᱟᱥᱵᱟᱥ ᱴᱷᱤᱠ ᱛᱮ ᱵᱟᱝ ᱜᱟᱱᱚᱜᱼᱟ᱾ ᱠᱷᱟᱱ ᱥᱟᱱᱛᱟᱲ ᱯᱟᱨᱜᱟᱱᱟ ᱤᱛᱤᱦᱟᱥ ᱡᱩᱫᱤ ᱵᱚᱱ ᱧᱮᱞᱟ ᱥᱮ, ᱟᱹᱰᱤ ᱢᱚᱡᱟ ᱜᱮᱭᱟ᱾ ᱟᱨᱚ ᱞᱟᱹᱭ ᱱᱚᱜᱼᱚ ᱱᱚᱝᱠᱟ ᱞᱟᱹᱲᱦᱟᱹᱭ ᱦᱩᱭ ᱤᱫᱤᱭᱮᱱᱟ᱾ ᱤᱱᱟᱹ ᱯᱚᱨᱮ ᱡᱟᱦᱟᱸ ᱛᱤᱱᱟᱹᱜ ᱜᱮ ᱥᱟᱱᱛᱟᱲ ᱯᱟᱨᱜᱟᱱᱟ ᱨᱮᱱ ᱦᱟᱯᱲᱟᱢ ᱠᱚ, ᱪᱮᱫᱟᱜ ᱠᱤ ᱥᱤᱫᱩ ᱠᱟᱹᱱᱦᱩ ᱦᱩᱞ ᱵᱚᱱ ᱧᱮᱞᱟ, ᱪᱮ ᱚᱱᱟ ᱢᱟᱲᱟᱝ ᱠᱷᱚᱱ ᱡᱟᱦᱟᱸ ᱜᱮ ᱦᱩᱞ ᱵᱚᱱ ᱧᱮᱞᱟ, ᱮᱱᱠᱷᱟᱱ ᱡᱟᱦᱟᱸ ᱜᱮ ᱩᱢᱮᱨ ᱫᱟᱨᱟᱡᱽ ᱦᱚᱲ ᱠᱚᱫᱚ ᱟᱹᱰᱤ ᱟᱨᱞᱤᱭᱟᱨ ᱠᱚ ᱰᱮᱛᱷ ᱦᱩᱭᱱᱟ, ᱟᱹᱰᱤ ᱢᱟᱱᱮ ᱛᱩᱯᱩᱝ ᱛᱟᱯᱟᱢ ᱛᱮ ᱛᱟᱯᱟᱝ ᱛᱩᱯᱩᱝ ᱜᱚᱡ ᱪᱟᱵᱟᱭᱮᱱᱟ ᱠᱚ ᱟᱵᱚᱨᱮᱱ ᱦᱟᱲᱟᱢ ᱠᱚ᱾ ᱚᱠᱚᱭ ᱠᱚ ᱥᱟᱨᱮᱡ ᱮᱱᱟ? ᱟᱵᱚ ᱞᱮᱠᱟᱱ ᱭᱩᱛᱷ ᱠᱚ ᱠᱚ ᱦᱮᱡ ᱮᱱᱟ, ᱡᱟᱦᱟᱸ ᱫᱚ ᱥᱟᱢᱟᱡᱤᱠ ᱱᱚᱞᱮᱡᱽ ᱮᱠᱫᱚᱢ ᱵᱟᱭ ᱛᱟᱦᱮᱱᱟ᱾ ᱮᱱᱠᱷᱟᱱ ᱱᱚᱝᱠᱟ ᱡᱩᱫᱤ ᱵᱟᱭ ᱛᱟᱦᱮᱱᱟ, ᱮᱱᱠᱷᱟᱱ ᱩᱱᱤ ᱦᱚᱲ ᱫᱚ ᱢᱤᱫ ᱰᱚᱸᱰᱮᱠ ᱠᱚᱱᱵᱷᱟᱨᱴ ᱫᱟᱲᱮᱭᱟᱜᱼᱟ, ᱱᱚᱝᱠᱟᱢ ᱞᱟᱹᱭᱟ, ᱱᱚᱝᱠᱟᱢ ᱞᱟᱹᱭᱟ᱾ ᱵᱟᱝ ᱟᱸᱡᱚᱢᱚᱜ ᱠᱟᱱᱟ᱾ ᱟᱵᱚᱨᱮᱱ ᱠᱚᱜᱮ ᱠᱚ ᱤᱥᱟᱹᱭᱮᱱᱟ ᱟᱨ ᱟᱵᱚᱨᱮᱱ ᱜᱮ ᱮᱴᱟᱜ ᱦᱚᱲᱟᱜ ᱵᱷᱟᱹᱨᱭᱟᱹ ᱠᱚ ᱜᱚᱜ ᱠᱮᱜᱼᱟ ᱟᱨ ᱚᱱᱟ ᱠᱚ ᱜᱚᱜ ᱤᱫᱤ ᱠᱮᱜᱼᱟ᱾ ᱱᱤᱛᱚᱜ ᱦᱚᱸ ᱚᱱᱟ ᱡᱤᱱᱤᱥ, ᱮᱱᱠᱷᱟᱱ ᱚᱸᱰᱮ ᱡᱟᱦᱟᱸᱭ ᱦᱟᱯᱲᱟᱢ ᱠᱚᱠᱚ ᱛᱟᱦᱮᱸᱜᱼᱟ, ᱟᱵᱚ ᱧᱮᱞᱟ ᱚᱱᱟ ᱡᱟᱭᱜᱟ ᱨᱮᱜᱮ ᱢᱟᱹᱥᱤᱞᱟᱹ ᱧᱮᱞ ᱢᱟ, ᱢᱟᱹᱥᱞᱤᱭᱟᱹ ᱡᱟᱦᱟᱸ ᱯᱨᱚᱠᱷᱚᱸᱰ ᱠᱟᱱᱟ, ᱱᱚᱰᱮ ᱮᱠᱫᱚᱢ ᱤᱥᱟᱹᱭᱤᱠᱚᱨᱚᱱ ᱵᱟᱹᱱᱩᱜ ᱟᱹᱱᱤᱡ᱾ ᱚᱸᱰᱮ ᱮᱠᱫᱚᱢ ᱱᱤᱨᱲᱟᱹ ᱥᱟᱱᱛᱟᱲ ᱛᱮᱠᱚ, ᱟᱫᱚ ᱢᱮᱱᱟᱹᱧ ᱠᱤ ᱥᱟᱱᱛᱟᱲ ᱥᱚᱢᱟᱡᱽ ᱨᱮ ᱢᱟᱹᱡᱷᱤ ᱯᱟᱨᱜᱟᱱᱟ ᱟᱹᱨᱤ ᱨᱮᱫᱚ ᱟᱵᱚ ᱫᱚ ᱥᱟᱱᱛᱟᱲ ᱡᱟᱦᱟᱸᱭ ᱱᱤᱨᱲᱟᱹ ᱡᱟᱦᱮᱨ ᱵᱚᱸᱜᱟ ᱦᱚᱲ ᱠᱟᱱᱟᱭ, ᱩᱱᱤᱜᱮ ᱢᱟᱹᱡᱷᱤ ᱫᱚᱭ ᱫᱟᱲᱮᱭᱟᱜᱼᱟ, ᱩᱱᱤᱜᱮ ᱱᱟᱭᱠᱮ ᱫᱟᱲᱮᱭᱟᱜᱼᱟ, ᱩᱱᱤᱜᱮ ᱜᱚᱰᱮᱛ, ᱯᱟᱨᱟᱱᱤᱠ, ᱵᱷᱚᱫᱨᱟᱝ, ᱞᱟᱥᱮᱨ ᱦᱟᱛᱟᱝ, ᱜᱟᱹᱠᱷᱩᱲ, ᱱᱚᱣᱟ ᱥᱟᱱᱟᱢ ᱥᱟᱢᱟᱡᱤᱠ ᱯᱚᱫ ᱫᱚ ᱩᱱᱤᱜᱮ᱾ ᱮᱱᱠᱷᱟᱱ ᱥᱟᱱᱛᱟᱲ ᱯᱟᱨᱜᱟᱱᱟ ᱫᱚ ᱪᱤᱠᱟᱹᱭᱮᱱᱟ? ᱡᱟᱦᱟᱸᱭ ᱤᱥᱟᱹᱭ ᱟᱠᱟᱱᱟ ᱩᱱᱤ ᱦᱚᱸᱠᱚ ᱢᱟᱹᱡᱷᱤ ᱟᱠᱟᱫᱮᱭᱟ᱾ ᱮᱱᱠᱷᱟᱱ ᱱᱤᱛᱚᱜ ᱢᱟᱠᱚ ᱯᱨᱚᱵᱞᱮᱢᱚᱜ ᱠᱟᱱᱟ ᱠᱤ ᱵᱷᱟᱭ ᱱᱚᱣᱟ ᱢᱟ ᱱᱟᱦᱟᱜ ᱵᱟᱝ ᱦᱩᱭᱩᱜᱼᱟ, ᱮᱱᱠᱷᱟᱱ ᱪᱮᱫ ᱵᱚᱱ ᱪᱤᱠᱟᱹᱭᱟ? ᱮᱱᱠᱷᱟᱱ ᱵᱟᱠᱚ ᱢᱮᱱᱟ, ᱟᱨ ᱢᱟᱱᱮ ᱵᱟᱠᱚ ᱢᱮᱱᱟ, ᱚᱱᱟ ᱪᱮᱫ ᱠᱚ ᱢᱮᱱᱟ, ᱟᱫᱷᱟ ᱵᱩᱫᱽᱫᱷᱤ, ᱟᱫᱷᱟ ᱵᱩᱫᱽᱫᱷᱤ ᱫᱚ ᱢᱟᱱᱮ ᱚᱠᱟ ᱥᱮᱫ ᱦᱚᱸ ᱵᱟᱝ ᱦᱩᱭᱩᱜᱼᱟ, ᱦᱟᱱᱛᱮ ᱦᱚᱸ ᱵᱟᱝ ᱱᱚᱛᱮ ᱦᱚᱸ ᱵᱟᱝ᱾ ᱮᱱᱠᱷᱟᱱ ᱱᱩᱠᱩ ᱢᱟ ᱥᱟᱢᱟᱡᱤᱠ ᱨᱩᱯ ᱛᱮᱢᱟ ᱥᱟᱱᱛᱟᱲ ᱟᱨ ᱫᱷᱚᱨᱢᱤᱠ ᱨᱩᱯ ᱛᱮᱢᱟ ᱤᱥᱟᱹᱭ᱾ ᱮᱱᱠᱷᱟᱱ ᱱᱩᱠᱩ ᱫᱚᱠᱚ ᱪᱮᱫ ᱥᱟᱱᱛᱟᱲ ᱥᱚᱢᱟᱡᱟᱜ ᱦᱚᱸ ᱵᱟᱠᱚ ᱵᱟᱲᱟᱭᱟ ᱵᱮᱥ ᱴᱷᱤᱠ, ᱟᱨ ᱤᱥᱟᱹᱭ ᱥᱚᱢᱟᱡᱟᱜ ᱦᱚᱸ ᱵᱮᱥ ᱴᱷᱤᱠ ᱵᱟᱠᱚ ᱵᱟᱲᱟᱭᱟ᱾ ᱮᱱᱠᱷᱟᱱ ᱛᱟᱞᱟ ᱢᱟᱞᱟ ᱨᱮᱠᱚ ᱯᱷᱟᱥᱟᱣ ᱮᱱᱟ᱾ ᱮᱱᱠᱷᱟᱱ ᱚᱱᱟ ᱠᱟᱨᱚᱱ ᱛᱮ ᱪᱤᱠᱟᱹᱭᱮᱱᱟ, ᱱᱩᱠᱩ ᱫᱚ ᱡᱟᱦᱮᱨ ᱜᱟᱲ ᱨᱮ ᱦᱟᱱᱮ ᱤᱥᱩ ᱢᱟᱹᱥᱤᱭᱟᱜ ᱠᱚ ᱵᱤᱫᱮᱜᱼᱟ᱾ ᱤᱥᱩ ᱢᱟᱹᱥᱤ ᱢᱟ ᱱᱚᱝᱠᱟ ᱢᱟ ᱵᱟᱭ ᱢᱮᱱ ᱞᱮᱫᱟ᱾ ᱤᱥᱩ ᱢᱟᱹᱥᱤ ᱢᱟᱭ ᱢᱮᱱ ᱞᱮᱫᱟ, "ᱤᱧ ᱥᱚᱛ ᱡᱤᱣᱤ ᱦᱚᱲ ᱠᱟᱹᱱᱟᱹᱧ, ᱤᱧ ᱥᱚᱛ ᱛᱮ ᱯᱟᱸᱡᱟᱭᱤᱧ ᱢᱮ, ᱥᱚᱛ ᱦᱚᱨ ᱛᱮ ᱪᱟᱞᱟᱜ ᱢᱮ, ᱤᱧ ᱥᱟᱶ ᱪᱟᱞᱟᱜ ᱢᱮ, ᱤᱧ ᱥᱟᱶ ᱛᱮᱜᱮ ᱛᱟᱦᱮᱱ ᱢᱮ᱾" ᱟᱢ ᱫᱚ ᱮᱱᱠᱷᱟᱱ ᱩᱱᱤ ᱢᱟ ᱵᱟᱭ ᱢᱮᱱ ᱞᱮᱫᱟ ᱡᱟᱦᱮᱨ ᱨᱮ ᱵᱤᱫᱤᱧ ᱢᱮ ᱢᱮᱱᱛᱮ ᱢᱟ᱾ ᱮᱱᱠᱷᱟᱱ ᱟᱹᱰᱤ ᱜᱟᱱ ᱡᱤᱱᱤᱥ ᱩᱱᱤ ᱢᱟ ᱵᱟᱭ ᱢᱮᱱ ᱞᱮᱫᱟ ᱠᱤ ᱤᱧᱟᱹᱜ ᱥᱚᱢᱟᱡᱽ ᱫᱚ ᱢᱟᱹᱡᱷᱤ ᱟᱹᱨᱤ ᱢᱮᱱᱟᱜᱼᱟ ᱥᱮ ᱤᱧᱟᱹᱜ ᱥᱚᱢᱟᱡᱽ ᱫᱚ ᱯᱟᱨᱜᱟᱱᱟ ᱟᱹᱨᱤ ᱢᱮᱱᱟᱜᱼᱟ᱾ ᱮᱱᱠᱷᱟᱱ ᱱᱩᱠᱩ ᱫᱚ ᱪᱤᱠᱟᱹᱭᱮᱱᱟ, ᱵᱟᱭᱵᱮᱞ ᱨᱮᱱᱟᱜ ᱡᱟᱦᱟᱸ ᱥᱚᱛᱭᱚᱛᱟ ᱢᱮᱱᱟᱜᱼᱟ, ᱚᱱᱟ ᱵᱟᱭᱵᱮᱞ ᱦᱚᱸᱠᱚ ᱨᱟᱹᱯᱩᱫ ᱠᱟᱜ ᱠᱟᱱᱟ᱾ ᱡᱟᱦᱟᱸ ᱤᱥᱟᱭ ᱫᱷᱚᱨᱚᱢ ᱨᱮᱱᱟᱜ ᱡᱟᱦᱟᱸ ᱥᱚᱛᱭᱚᱛᱟ ᱠᱟᱱᱟ, ᱚᱱᱟ ᱦᱚᱸᱠᱚ, ᱚᱱᱟ ᱠᱷᱟᱹᱛᱤᱨ ᱠᱚ ᱢᱮᱱᱟ, ᱡᱟᱦᱟᱸᱭ ᱜᱮ ᱱᱤᱡᱮᱨ ᱥᱚᱢᱟᱡᱽ ᱨᱤᱱᱤᱡ ᱫᱷᱚᱨᱚᱢ ᱨᱤᱱᱤᱡ ᱦᱚᱲ ᱡᱩᱫᱤ ᱫᱷᱚᱨᱚᱢ ᱨᱮ ᱛᱟᱦᱮᱱᱟᱭ, ᱮᱱᱠᱷᱟᱱ ᱫᱷᱚᱨᱚᱢ ᱵᱟᱧᱪᱟᱣ ᱛᱟᱦᱮᱱᱟ᱾ ᱡᱩᱫᱤ ᱮᱴᱟᱜ ᱥᱚᱢᱟᱡᱽ ᱨᱤᱱᱤᱡ ᱫᱷᱚᱨᱚᱢ ᱮᱴᱟᱜ ᱫᱷᱚᱨᱚᱢ ᱨᱮ ᱵᱚᱞᱚᱭᱮᱱᱟᱭ, ᱮᱱᱠᱷᱟᱱ ᱩᱱᱤ ᱫᱚ ᱟᱡᱟᱜ ᱫᱷᱚᱨᱚᱢ ᱦᱚᱸᱭ ᱪᱟᱵᱟᱭᱮᱜᱼᱟ, ᱚᱱᱟ ᱥᱟᱶᱛᱮ ᱮᱴᱟᱜ ᱦᱚᱲᱟᱜ ᱫᱷᱚᱨᱚᱢ ᱦᱚᱸᱭ ᱪᱟᱵᱟ ᱠᱟᱜ ᱠᱟᱱᱟ᱾ ᱠᱷᱟᱱ ᱱᱚᱣᱟ ᱛᱮᱵᱚᱱ ᱧᱮᱞᱟ ᱠᱤ ᱥᱟᱱᱛᱟᱞ ᱯᱟᱨᱜᱟᱱᱟ ᱱᱤᱛᱚᱜ ᱫᱚᱠᱚ ᱟᱫ ᱪᱟᱵᱟ ᱟᱠᱟᱱᱟ ᱯᱩᱨᱟᱹᱯᱩᱨᱤ᱾ ᱡᱟᱦᱟᱸᱭ ᱠᱚᱠᱚ ᱤᱥᱟᱹᱭ ᱟᱠᱟᱱᱟ ᱥᱮ, ᱱᱩᱠᱩ ᱫᱚᱠᱚ ᱟᱫ ᱪᱟᱵᱟ ᱟᱠᱟᱱᱟ᱾ ᱱᱩᱠᱩ ᱥᱟᱢᱴᱟᱣ ᱠᱚ ᱞᱟᱹᱜᱤᱫ ᱜᱮ ᱥᱟᱢᱟᱡᱤᱠ ᱟᱨ ᱥᱚᱝᱵᱤᱫᱷᱟᱱᱤᱠ ᱱᱩᱠᱩ ᱵᱟᱲᱟᱭ ᱦᱚᱪᱚ ᱠᱚᱣᱟ, ᱛᱟᱠᱤ ᱱᱩᱠᱩ ᱠᱚ ᱴᱷᱤᱠᱟᱹᱭ ᱢᱟ᱾ ᱟᱨ ᱥᱚᱫᱷᱤᱱ ᱵᱷᱟᱨᱚᱛ ᱨᱮ ᱡᱟᱦᱟᱸ ᱜᱮ ᱟᱠᱚᱣᱟᱜ ᱫᱩᱠ ᱛᱟᱠᱞᱤᱯ ᱦᱩᱭᱩᱜ ᱠᱟᱱᱟ, ᱚᱱᱟ ᱢᱟ ᱟᱢᱟᱜ ᱡᱮᱛᱮ ᱞᱮᱠᱟᱱᱟᱜ ᱥᱚᱝᱥᱟᱫᱷᱚᱱᱮ ᱮᱢ ᱟᱠᱟᱫ ᱢᱮᱭᱟ ᱥᱚᱨᱠᱟᱨ᱾ ᱟᱢ ᱨᱩᱣᱟᱹ ᱦᱟᱹᱥᱩ ᱥᱮ ᱰᱚᱠᱴᱚᱨ ᱯᱷᱨᱤ ᱜᱮᱭᱟᱭ, ᱦᱚᱥᱯᱤᱴᱟᱞ ᱢᱮᱱᱟᱜᱼᱟ, ᱟᱢᱟᱜ ᱴᱨᱤᱴᱢᱮᱱᱴ ᱯᱷᱨᱤ ᱜᱮᱭᱟ, ᱡᱮᱛᱮ ᱞᱮᱠᱟᱱᱟᱜ ᱢᱮᱱᱟᱜᱼᱟ᱾ ᱟᱢ ᱡᱚᱢᱮ ᱮᱢᱟᱢ ᱠᱟᱱᱟ, ᱡᱮᱛᱮᱱᱟᱜ᱾ ᱟᱢ ᱛᱮᱦᱮᱧᱟᱜ ᱫᱤᱱ ᱨᱮᱦᱚᱸ ᱟᱢ ᱡᱩᱫᱤᱢ ᱠᱚᱱᱵᱷᱟᱨᱴᱚᱜ ᱠᱟᱱᱟ ᱵᱮᱣᱟᱡᱟ ᱛᱮ, ᱴᱷᱤᱠ ᱟᱪᱷᱮ, ᱠᱩᱪ ᱣᱟᱡᱟ ᱛᱮ ᱥᱮᱫᱟᱭ ᱠᱚ ᱦᱩᱭ ᱞᱮᱱᱟ, ᱟᱞᱟᱜᱽ ᱠᱟᱛᱷᱟ ᱠᱟᱱᱟ᱾ ᱱᱤᱛᱚᱜ ᱫᱚ ᱴᱷᱤᱠᱟᱹᱭ ᱢᱮ, ᱟᱹᱫᱤᱢ ᱥᱟᱱᱛᱟᱲ ᱠᱟᱱᱟ, ᱢᱮᱱᱠᱷᱟᱱ ᱫᱚ ᱟᱢ ᱫᱚ ᱫᱮᱞᱟ ᱨᱩᱣᱟᱹᱲ ᱢᱮ, ᱥᱟᱱᱛᱟᱲᱟᱜ ᱠᱟᱞᱪᱟᱨ ᱨᱮ ᱦᱤᱡᱩᱜ ᱢᱮ, ᱥᱟᱱᱛᱟᱲᱟᱜ ᱡᱟᱦᱟᱸ ᱥᱚᱝᱵᱤᱫᱷᱟᱱ ᱨᱮ ᱡᱟᱦᱟᱸ ᱵᱷᱟᱥᱟ ᱥᱚᱝᱥᱠᱨᱤᱛᱤ ᱨᱮᱱᱟᱜ ᱚᱫᱷᱤᱠᱟᱨ ᱮ ᱮᱢ ᱟᱠᱟᱫ ᱢᱮᱭᱟ, ᱱᱚᱣᱟ ᱨᱮ ᱦᱤᱡᱩᱜ ᱢᱮ᱾ ᱟᱨ ᱟᱢᱟᱜ ᱥᱟᱹᱜᱩᱱ ᱫᱟᱨᱟᱢ ᱢᱮᱱᱟᱜᱼᱟ, ᱥᱟᱱᱛᱟᱲ ᱥᱚᱢᱟᱡᱽ ᱢᱟ ᱵᱟᱭ ᱢᱮᱱᱮᱫ ᱠᱤ ᱤᱧ ᱵᱟᱹᱧ ᱥᱟᱹᱜᱩᱱ ᱫᱟᱨᱟᱢ ᱢᱮᱭᱟ᱾ ᱥᱟᱹᱜᱩᱱ ᱫᱟᱨᱟᱢ ᱢᱮᱱᱟᱜᱼᱟ᱾ ᱟᱨ ᱫᱮᱞᱟ, ᱟᱵᱚ ᱫᱚ ᱫᱷᱤᱨᱤ ᱫᱟᱨᱮ, ᱟᱵᱚ ᱫᱚ ᱟᱵᱚᱨᱮᱱ ᱦᱟᱯᱲᱟᱢ ᱠᱚᱨᱮᱱ ᱵᱚᱸᱜᱟ ᱵᱩᱨᱩ ᱦᱚᱲ ᱠᱟᱱᱟ ᱵᱚᱱ, ᱱᱩᱠᱩ ᱜᱮᱵᱚᱱ ᱵᱚᱸᱜᱟ ᱟᱠᱚᱣᱟ᱾ ᱟᱵᱚ ᱫᱚ ᱢᱟᱭᱟᱝ ᱛᱮ ᱫᱷᱟᱹᱨᱛᱤ ᱯᱩᱨᱤ ᱵᱚᱱ ᱛᱚᱞ ᱟᱠᱟᱫᱼᱟ, ᱢᱟᱭᱟᱝ ᱡᱚᱨᱚ ᱠᱟᱛᱮᱫ ᱵᱚᱱ ᱟᱵᱚᱨᱮᱱ ᱯᱟᱹᱦᱩᱲ ᱯᱟᱹᱛᱤ ᱠᱚᱵᱚᱱ ᱵᱚᱸᱜᱟᱭᱮᱫ ᱠᱚᱣᱟ᱾ ᱫᱮᱞᱟ ᱦᱤᱡᱩᱜ ᱯᱮ, ᱥᱟᱹᱜᱩᱱ ᱫᱟᱨᱟᱢ ᱢᱮᱱᱟᱜᱼᱟ᱾ ᱱᱤᱦᱟᱹᱛ ᱜᱮ ᱱᱚᱣᱟ ᱠᱚ ᱱᱟᱜ ᱟᱹᱰᱤ ᱞᱚᱜᱚᱱ ᱠᱟᱹᱢᱤ ᱪᱟᱞᱟᱜᱼᱟ ᱥᱟᱱᱛᱟᱲ ᱯᱟᱨᱜᱟᱱᱟ ᱨᱮ᱾ ᱮᱠᱵᱟᱨ ᱫᱚᱨᱟ ᱢᱟ ᱦᱩᱭᱮᱱᱟ ᱛᱟᱹᱞᱤᱧ ᱱᱤᱭᱟᱹ ᱥᱮᱨᱢᱟ ᱨᱮᱱᱟᱜ, ᱟᱨ ᱡᱩᱱ ᱡᱩᱞᱟᱭ ᱯᱚᱨᱮ ᱠᱷᱟᱱ ᱜᱮ ᱥᱟᱱᱛᱟᱲ ᱯᱟᱨᱜᱟᱱᱟ ᱟᱹᱰᱤ ᱜᱟᱱ ᱡᱟᱭᱜᱟ ᱨᱮ ᱫᱚᱨᱟ ᱢᱮᱱᱟᱜᱼᱟ᱾ ᱟᱨ ᱡᱟᱦᱟᱸᱭ ᱜᱮᱠᱚ ᱤᱥᱟᱹᱭ ᱟᱠᱟᱱᱟ ᱟᱨ ᱥᱟᱢᱟᱡᱤᱠ ᱯᱚᱫᱽ ᱠᱚ ᱦᱟᱛᱟᱣ ᱟᱠᱟᱫᱼᱟ, ᱱᱩᱠᱩ ᱚᱱᱟ ᱥᱟᱢᱟᱡᱤᱠ ᱯᱚᱫᱽ ᱠᱷᱚᱱ ᱦᱚᱸᱵᱚᱱ ᱥᱟᱦᱟ ᱠᱚᱣᱟ᱾ ᱪᱮᱫᱟᱜ ᱠᱤ SPT act ᱨᱮ ᱢᱮᱱ ᱟᱠᱟᱫ ᱯᱨᱚᱫᱷᱟᱱ ᱭᱟ ᱢᱟᱹᱡᱷᱤ ᱵᱟᱵᱟ᱾ ᱟᱢ ᱡᱩᱫᱤ ᱢᱟᱹᱡᱷᱤᱢ ᱵᱟᱝ ᱠᱟᱱᱟ, ᱢᱟᱹᱡᱷᱤ that's ᱢᱤᱱ ᱥᱟᱱᱛᱟᱞ, ᱡᱟᱦᱟᱸᱭ ᱫᱚ ᱡᱟᱦᱮᱨ ᱵᱚᱸᱜᱟ ᱦᱚᱲ ᱠᱟᱱᱟᱭ, ᱡᱟᱦᱮᱨ ᱵᱚᱸᱜᱟ ᱦᱚᱲᱮᱢ ᱵᱟᱝ ᱠᱟᱱᱟ, ᱮᱱᱠᱷᱟᱱ ᱫᱚ ᱢᱟᱹᱡᱷᱤ ᱯᱚᱫᱽ ᱠᱷᱚᱱ ᱥᱟᱦᱟᱜ ᱢᱮ᱾ ᱟᱹᱰᱤ ᱰᱷᱮᱨ ᱦᱚᱲ ᱤᱥᱟᱹᱭ ᱫᱷᱚᱨᱚᱢ ᱦᱟᱛᱟᱣ ᱠᱟᱛᱮ ᱱᱤᱛᱚᱜ ᱠᱚ ᱢᱟᱹᱡᱷᱤ ᱟᱠᱟᱱ ᱜᱮᱭᱟ, ᱱᱤᱛᱚᱜ ᱠᱚ ᱯᱟᱨᱜᱟᱱᱟ ᱟᱠᱟᱱ ᱜᱮᱭᱟ᱾ ᱱᱚᱣᱟ ᱠᱚᱫᱚ ᱟᱹᱰᱤ ᱥᱚᱸᱜᱮ ᱥᱟᱯᱷᱟᱜ ᱫᱚᱨᱠᱟᱨ᱾ ᱚᱡᱽᱨᱟ ᱦᱚᱲ ᱫᱚ ᱚᱱᱟ ᱚᱡᱽᱨᱟ ᱜᱚᱜ ᱠᱟᱛᱮ ᱫᱚ ᱥᱚᱢᱟᱡᱽ ᱨᱮ ᱟᱞᱚᱭ ᱛᱟᱦᱮᱱ ᱢᱟ᱾ ᱩᱱᱤ ᱫᱚ, ᱟᱢ ᱫᱚᱢ ᱚᱡᱽᱨᱟ ᱦᱚᱲ ᱠᱟᱱᱟ, ᱟᱢ ᱫᱚ ᱥᱟᱦᱟᱜ ᱢᱮ, ᱟᱢ ᱫᱚ ᱥᱚᱢᱟᱡᱽ ᱦᱚᱸ ᱵᱟᱹᱜᱤᱭᱟᱜ ᱢᱮ, ᱟᱢ ᱯᱟᱹᱨᱤᱥ ᱦᱚᱸ ᱵᱟᱹᱜᱤᱭᱟᱜ ᱢᱮ᱾ ᱛᱮᱦᱮᱧ ᱣᱟᱨᱞᱰ ᱨᱮ ᱥᱟᱱᱛᱟᱲ ᱥᱚᱢᱟᱡᱽ ᱨᱮᱱᱟᱜ ᱡᱟᱦᱟᱸ 12ᱴᱤ ᱯᱟᱹᱨᱤᱥ ᱢᱮᱱᱟᱜᱼᱟ, ᱡᱮᱛᱮ ᱦᱤᱭᱩᱢᱮᱱ ᱵᱤᱝ ᱴᱷᱮᱱ ᱛᱟᱦᱮᱸᱜᱼᱟ ᱱᱚᱣᱟ ᱯᱟᱹᱨᱤᱥ᱾ ᱡᱟᱦᱟᱸᱭ ᱡᱟᱦᱟᱸᱭ ᱠᱚ ᱱᱚᱣᱟ ᱵᱟᱠᱚ ᱠᱩᱥᱤᱭᱟᱫᱟ, ᱱᱚᱣᱟ ᱠᱟᱞᱪᱟᱨ, ᱥᱟᱱᱛᱟᱲ ᱥᱚᱢᱟᱡᱽ ᱨᱮᱱᱟᱜ ᱠᱟᱞᱪᱟᱨ ᱵᱟᱠᱚ ᱠᱩᱥᱤᱭᱟᱫᱟ, ᱛᱮᱦᱮᱧ ᱩᱱᱠᱩ ᱠᱚ ᱚᱰᱚᱠ ᱮᱱᱟ᱾ ᱚᱱᱟ ᱠᱷᱟᱹᱛᱤᱨ ᱜᱮ ᱟᱹᱰᱤ ᱜᱟᱱ ᱟᱞᱟᱜᱽ ᱟᱞᱟᱜᱽ ᱴᱟᱭᱴᱮᱞ ᱡᱚᱱᱢᱚᱭᱮᱱᱟ᱾ ᱛᱮᱦᱮᱧ ᱚᱱᱟ ᱠᱷᱟᱹᱛᱤᱨ ᱜᱮ ᱟᱹᱰᱤ ᱜᱟᱱ ᱟᱭᱢᱟ ᱴᱟᱭᱴᱮᱞ ᱡᱚᱱᱢᱚ ᱟᱠᱟᱱᱟ᱾ ᱟᱯᱮ ᱦᱚᱸ ᱱᱟᱭᱟ ᱴᱟᱭᱴᱮᱞ ᱚᱰᱚᱠ ᱯᱮ, ᱮᱴᱟᱜᱟᱜ ᱜᱮ, ᱢᱟᱱᱮ ᱱᱚᱣᱟ ᱢᱩᱨᱢᱩ ᱦᱟᱸᱥᱫᱟᱜ ᱠᱚᱫᱚ ᱵᱟᱹᱜᱤᱭᱟᱜ ᱯᱮ᱾ ᱡᱩᱫᱤ ᱤᱥᱟᱹᱭ ᱫᱷᱚᱨᱚᱢ ᱯᱮ ᱦᱟᱛᱟᱣ ᱠᱮᱭᱟ, ᱮᱱᱠᱷᱟᱱ ᱫᱚ ᱱᱚᱣᱟ ᱢᱩᱨᱢᱩ ᱠᱚ, ᱦᱟᱸᱥᱫᱟᱜ ᱠᱚ, ᱢᱟᱨᱰᱤ ᱠᱚ, ᱠᱤᱥᱠᱩ ᱠᱚ, ᱵᱮᱥᱨᱟ ᱠᱚ, ᱥᱚᱨᱮᱱ ᱠᱚ, ᱱᱚᱣᱟ ᱠᱚᱫᱚ ᱵᱟᱹᱜᱤᱭᱟᱜ ᱯᱮ᱾ ᱟᱨ ᱟᱯᱮ ᱫᱚ ᱮᱴᱟᱜᱟᱜ, ᱚᱱᱟ ᱟᱨᱚ ᱡᱟᱦᱟᱸ ᱤᱝᱞᱮᱱᱰ ᱴᱟᱭᱤᱯ ᱤᱥᱩ ᱢᱟᱹᱥᱤᱭᱟᱜ ᱡᱟᱦᱟᱸ ᱫᱷᱚᱨᱚᱢ ᱴᱟᱭᱴᱮᱞ ᱠᱟᱱᱟ, ᱚᱱᱟ ᱫᱷᱚᱨᱚᱢ ᱛᱟᱵᱚᱱ ᱞᱟᱜᱟᱣ ᱯᱮ᱾ ᱱᱚᱣᱟ ᱟᱹᱞᱤᱧᱟᱜ ᱫᱚ ᱵᱤᱪᱟᱹᱨ ᱞᱤᱧ ᱮᱢᱟ ᱠᱚᱣᱟ᱾ ᱟᱹᱞᱤᱧ ᱯᱟᱥᱴᱟ ᱥᱮᱫ ᱠᱷᱚᱱ ᱥᱩᱡᱷᱟᱣ ᱡᱩᱫᱤ ᱠᱚ ᱧᱟᱢᱟ, ᱮᱱᱠᱷᱟᱱ ᱤᱥᱩ ᱫᱚ ᱡᱩᱫᱤ ᱟᱯᱮ ᱢᱟᱱᱟᱣ ᱥᱟᱱᱟᱭᱮᱫ ᱯᱮᱭᱟ, ᱤᱥᱩ ᱫᱚ ᱟᱹᱰᱤ ᱵᱮᱥᱟ, ᱟᱹᱞᱤᱧ ᱫᱤᱞ ᱛᱮᱞᱤᱧ ᱢᱟᱱᱟᱣᱮᱭᱟ᱾ ᱞᱮᱠᱤᱱ ᱟᱯᱮ ᱩᱱᱤᱭᱟᱜ ᱵᱤᱪᱟᱹᱨ ᱫᱷᱟᱨᱟ ᱯᱮ ᱠᱷᱟᱨᱟᱯ ᱠᱟᱜ ᱠᱟᱱᱟ᱾ ᱟᱯᱮ ᱩᱱᱤᱭᱟᱜ ᱵᱤᱪᱟᱹᱨ ᱫᱷᱟᱨᱟ ᱯᱮ ᱠᱷᱟᱨᱟᱯ ᱜᱤᱰᱤ ᱠᱟᱜ ᱠᱟᱱᱟ, ᱵᱚᱰᱮ ᱜᱤᱰᱤ ᱠᱟᱜ ᱠᱟᱱᱟ ᱯᱮ᱾ ᱩᱱᱟᱹᱜ ᱯᱷᱟᱹᱨᱭᱟᱹ ᱵᱤᱪᱟᱹᱨ ᱫᱷᱟᱨᱟ ᱛᱟᱭ ᱛᱟᱦᱮᱸᱫ, ᱪᱟᱦᱮ ᱤᱥᱩᱣᱟᱜ ᱦᱩᱭᱩᱜ, ᱵᱳᱫᱷᱟᱜ ᱦᱩᱭᱩᱜ, ᱟᱨ ᱵᱟᱝ ᱢᱟᱦᱟᱵᱤᱨ ᱡᱮᱱᱟᱜ ᱦᱩᱭᱩᱜ, ᱥᱟᱱᱟᱢ ᱡᱟᱦᱟᱸ ᱛᱤᱱᱟᱹᱜ ᱜᱮ ᱫᱷᱚᱨᱚᱢ ᱟᱹᱭᱩᱨᱤᱭᱟᱹ ᱫᱚ ᱵᱟᱠᱚ ᱛᱟᱦᱮᱸᱫ, ᱩᱱᱠᱩ ᱫᱚ ᱢᱤᱫᱴᱤᱡ ᱱᱟᱣᱟ ᱵᱤᱪᱟᱹᱨ, ᱵᱮᱥ ᱵᱤᱪᱟᱹᱨ, ᱡᱟᱦᱟᱸᱛᱮ ᱢᱟᱹᱱᱢᱤ ᱠᱚ ᱱᱟᱯᱟᱭ ᱠᱚ ᱛᱟᱦᱮᱱ ᱢᱟ, ᱱᱚᱝᱠᱟᱱ ᱵᱤᱪᱟᱹᱨ ᱛᱟᱦᱮᱸᱫᱼᱟ᱾ ᱟᱫᱚ ᱱᱚᱣᱟ ᱵᱤᱪᱟᱹᱨ ᱠᱚ ᱱᱩᱠᱩ ᱠᱚ ᱫᱷᱩᱢᱤᱞᱮᱜᱼᱟ, ᱢᱤᱫᱴᱤᱡ ᱢᱟᱦᱟᱯᱩᱨᱩᱥᱟᱜ ᱵᱤᱪᱟᱹᱨ ᱠᱚᱠᱚ ᱫᱷᱩᱢᱤᱞᱮᱜᱼᱟ᱾ ᱡᱟᱦᱟᱸ ᱛᱤᱱᱟᱹᱜ ᱠᱚ ᱟᱵᱚ ᱥᱟᱱᱛᱟᱲ ᱥᱚᱢᱟᱡᱽ ᱨᱮᱱ ᱤᱥᱟᱹᱭ ᱫᱷᱚᱨᱚᱢ ᱨᱮᱠᱚ ᱪᱟᱞᱟᱣ ᱟᱠᱟᱱᱟ, ᱩᱱᱠᱩ ᱠᱚᱣᱟᱜ ᱫᱚᱦᱲᱟ ᱛᱮ ᱟᱨᱚ ᱥᱟᱹᱜᱩᱱ ᱫᱟᱨᱟᱢ ᱢᱮᱱᱟᱜᱼᱟ᱾ ᱱᱤᱦᱟᱹᱛ ᱜᱮ ᱦᱮᱡ ᱨᱩᱣᱟᱹᱲᱚᱜ ᱯᱮ᱾ ᱥᱮᱫᱟᱭ ᱡᱟᱦᱟᱸ ᱞᱮᱠᱟ ᱜᱮ ᱡᱚᱵᱚᱨ ᱛᱮ ᱵᱟᱝ ᱠᱚᱪᱞᱚᱛ ᱠᱟᱛᱮ ᱠᱚ ᱤᱫᱤ ᱞᱟᱜ ᱵᱚᱱᱟ, ᱟᱞᱟᱜᱽ ᱠᱟᱛᱷᱟ ᱠᱟᱱᱟ᱾ ᱱᱤᱛᱚᱜ ᱟᱵᱚ ᱥᱟᱶᱛᱟ ᱥᱚᱢᱟᱡᱽ ᱟᱹᱰᱤ ᱞᱮᱞᱮᱸᱜᱮᱫ ᱜᱮᱭᱟ, ᱟᱹᱰᱤ ᱡᱮᱜᱮᱛ ᱡᱟᱠᱟᱛ ᱨᱮ ᱥᱚᱝᱵᱤᱫᱷᱟᱱ ᱨᱮᱱᱟᱝ ᱫᱟᱲᱮ ᱢᱮᱱᱟᱜᱼᱟ᱾ ᱱᱚᱣᱟ ᱥᱚᱝᱵᱤᱫᱷᱟᱱ ᱨᱮᱱᱟᱝ ᱫᱟᱲᱮ ᱛᱮ ᱟᱵᱚᱣᱟᱜ ᱥᱟᱱᱟᱢ ᱞᱮᱠᱟᱱᱟᱜ ᱵᱷᱟᱥᱟ, ᱥᱚᱝᱥᱠᱨᱤᱛᱤ, ᱫᱷᱚᱨᱚᱢ, ᱞᱟᱠᱪᱟᱨ, ᱠᱟᱞᱪᱟᱨ ᱡᱮᱛᱮᱱᱟᱜ ᱵᱟᱧᱪᱟᱜᱼᱟ᱾ ᱟᱨ ᱱᱤᱦᱟᱹᱛᱤ ᱜᱮ ᱡᱟᱦᱟᱸᱭ ᱦᱚᱲ ᱠᱚ ᱱᱤᱛᱚᱜ ᱦᱚᱸ ᱟᱨᱚ ᱱᱚᱣᱟ ᱠᱚ ᱵᱤᱪᱟᱹᱨ ᱠᱚ ᱯᱷᱟᱭᱞᱟᱣᱮᱫᱼᱟ, ᱥᱟᱱᱛᱟᱲ ᱦᱩᱭ ᱠᱟᱛᱮ ᱮᱴᱟᱜ ᱦᱚᱲᱟᱜ ᱟᱨᱟᱬᱮᱢ ᱜᱚᱜ ᱡᱚᱝ ᱠᱟᱱᱟ, ᱟᱢᱟᱜ ᱟᱨᱟᱬ ᱢᱮᱱᱟᱜ ᱛᱩᱞᱩᱡ ᱮᱴᱟᱜ ᱦᱚᱲᱟᱜ ᱫᱚ ᱟᱞᱚᱢ ᱜᱚᱜᱟ᱾ ᱟᱢᱟᱜ ᱟᱨᱟᱬ ᱛᱟᱦᱮᱱ ᱛᱩᱞᱩᱡ ᱫᱚ ᱟᱢᱟᱜ ᱟᱨᱟᱬ ᱜᱮ ᱜᱚᱜ ᱢᱮ, ᱟᱨ ᱟᱢᱟᱜ ᱟᱨᱟᱬ ᱜᱮ ᱟᱢ ᱫᱚ ᱱᱟᱞᱦᱟ ᱛᱩᱢᱟᱹᱞ ᱥᱟᱱᱟᱢ ᱞᱮᱠᱟᱱᱟᱜ ᱠᱟᱹᱢᱤ ᱢᱮ᱾ ᱛᱚ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱫᱚ ᱟᱹᱰᱤ ᱟᱹᱰᱤ ᱥᱟᱨᱦᱟᱣ᱾ ᱱᱚᱣᱟ ᱵᱷᱤᱰᱤᱭᱳ ᱧᱮᱞ ᱞᱟᱹᱜᱤᱫ, ᱥᱮᱭᱟᱨ ᱞᱟᱹᱜᱤᱫ ᱟᱹᱰᱤ ᱟᱹᱰᱤ ᱥᱟᱨᱦᱟᱣ᱾ ᱥᱟᱱᱟᱢ ᱠᱚ ᱚᱱᱛᱚᱨ ᱢᱚᱱᱮ ᱠᱷᱚᱱ᱾ ᱟᱭᱢᱟ ᱟᱭᱢᱟ ᱥᱟᱨᱦᱟᱣ ᱜᱚᱝᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱱᱩᱱᱟᱹᱜ ᱱᱟᱯᱟᱭ ᱵᱤᱪᱟᱹᱨ ᱫᱷᱟᱨᱟ ᱠᱚ ᱫᱚᱦᱚ ᱞᱟᱹᱜᱤᱫ ᱛᱮ, ᱚᱱᱟ ᱥᱟᱶᱛᱮ ᱡᱟᱦᱟᱸ ᱛᱮᱦᱮᱧ ᱥᱟᱛᱟᱢ ᱵᱚᱱ ᱥᱟᱵ ᱞᱮᱫ ᱛᱟᱦᱮᱸᱱ, ᱡᱟᱦᱟᱸ ᱫᱚ ᱦᱩᱭᱩᱜ ᱠᱟᱱ ᱛᱟᱦᱮᱸᱫ, ᱡᱟᱦᱟᱸ ᱫᱚ ᱥᱩᱠᱩᱢᱟᱨ ᱜᱚᱝᱠᱮ ᱛᱟᱹᱠᱤᱱ ᱠᱚ ᱵᱤᱨᱳᱫᱷ ᱮᱫ ᱠᱤᱱ ᱛᱟᱦᱮᱸᱱᱟ, ᱚᱱᱟ ᱦᱚᱸ ᱥᱟᱱᱟᱢᱟᱜ ᱠᱤᱱ ᱢᱮᱱ ᱠᱮᱫᱟ᱾ ᱟᱨ ᱚᱱᱟ ᱦᱚᱸ ᱡᱟᱦᱟᱸ ᱫᱚ ᱱᱤᱛ ᱟᱱᱟᱴ ᱫᱚᱢᱮ ᱡᱟᱹᱥᱛᱤ ᱜᱮ ᱪᱟᱞᱟᱜ ᱠᱟᱱ ᱛᱟᱦᱮᱸᱱᱟ, ᱚᱱᱟ ᱟᱱᱟᱴ ᱦᱚᱸ ᱥᱚᱞᱦᱮᱭᱮᱱᱟ ᱟᱨ ᱚᱱᱟ ᱨᱮᱭᱟᱜ ᱵᱷᱤᱰᱤᱭᱳ ᱦᱚᱸᱠᱚ ᱩᱰᱩᱝ ᱠᱮᱫᱟ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ᱾ ᱛᱚ ᱢᱟ ᱮᱱᱠᱷᱟᱱ ᱡᱚᱦᱟᱨ ᱥᱟᱱᱟᱢ ᱠᱚᱜᱮ, ᱥᱟᱹᱜᱩᱱ ᱡᱚᱦᱟᱨ᱾ ᱡᱚᱦᱟᱨ ᱜᱮ ᱥᱟᱱᱟᱢ ᱠᱚ᱾